ᱯᱮ? ᱦᱮᱸ᱾ ᱵᱟᱰᱟᱭ ᱜᱮᱭᱟ ᱯᱮ ᱤᱥᱚᱨ ᱫᱚ ᱪᱮᱫ ᱞᱮᱠᱟᱱᱟᱭ? ᱧᱮᱞ ᱠᱟᱛᱮ ᱵᱟᱰᱟᱭ ᱜᱮᱭᱟ ᱯᱮ ᱤᱥᱚᱨ ᱪᱮᱫ ᱞᱮᱠᱟᱱᱟ? ᱤᱧ ᱞᱮᱠᱟ᱾ ᱪᱮᱫ ᱞᱮᱠᱟᱱᱟᱭ? ᱟᱵᱚ ᱞᱮᱠᱟ᱾ ᱟᱵᱚ ᱞᱮᱠᱟ᱾ ᱴᱷᱤᱠ ᱜᱮᱭᱟ, ᱟᱪᱪᱷᱟ, ᱟᱯᱮᱭᱟᱜ ᱡᱚᱵᱟᱵ ᱟᱵᱚ ᱞᱮᱠᱟ᱾ ᱤᱥᱚᱨ ᱫᱚ ᱟᱵᱚ ᱞᱮᱠᱟᱱᱟ᱾ ᱟᱪᱪᱷᱟ, ᱚᱱᱟ ᱨᱮᱜᱮ ᱥᱟᱵ ᱠᱟᱜᱼᱟ ᱵᱚᱱ᱾ ᱵᱟᱭᱵᱮᱞ ᱮ ᱢᱮᱱᱮᱫ ᱠᱟᱱᱟ, ᱤᱥᱚᱨ ᱫᱚᱭ ᱠᱟᱛᱷᱟ ᱠᱟᱱᱟ᱾ ᱪᱤᱞᱤ ᱠᱟᱱᱟᱭ? ᱠᱟᱛᱷᱟ᱾ ᱠᱟᱛᱷᱟ ᱠᱟᱱᱟᱭ᱾ ᱟᱨ ᱩᱱᱤ ᱤᱥᱚᱨ ᱡᱩᱫᱤ ᱠᱟᱛᱷᱟ ᱠᱟᱱ ᱠᱷᱟᱱ, ᱟᱢ ᱫᱚ ᱚᱱᱛᱮ ᱠᱚᱭᱚᱜ ᱠᱟᱜ ᱢᱮ, ᱚᱠᱟ ᱴᱷᱮᱡ ᱠᱷᱚᱡ ᱫᱚ ᱠᱟᱛᱷᱟ ᱩᱰᱩᱠᱚᱜ ᱠᱟᱱ᱾ ᱟᱢᱮᱱ᱾ ᱦᱟᱞᱮᱞᱩᱭᱟ᱾ ᱦᱟᱞᱮᱞᱩᱭᱟ᱾ ᱭᱮᱥ᱾ ᱚᱱᱛᱮ ᱟᱢᱟᱜ ᱱᱚᱡᱚᱨ ᱫᱚ, ᱟᱢᱟᱜ ᱫᱷᱮᱭᱟᱱ ᱫᱚ, ᱟᱢᱟᱜ ᱢᱚᱱᱮ ᱫᱚ ᱛᱟᱦᱮᱱ ᱚᱠᱟ ᱴᱷᱮᱡ ᱠᱷᱚᱡ ᱫᱚ ᱠᱟᱛᱷᱟ ᱩᱰᱩᱠᱚᱜ ᱠᱟᱱ᱾ ᱭᱮᱥ᱾ ᱮᱱᱛᱮ ᱠᱟᱛᱷᱟ ᱠᱟᱱ ᱜᱮᱭᱟᱭ ᱤᱥᱚᱨ ᱫᱚ᱾ ᱟᱫᱚ ᱠᱟᱛᱷᱟ ᱮᱴᱟᱜ ᱥᱮᱫ ᱠᱷᱚᱡ ᱩᱰᱩᱠᱚᱜ ᱠᱟᱱᱟ, ᱟᱢ ᱮᱴᱟᱜ ᱥᱮᱫ ᱮᱢ ᱠᱚᱭᱚᱜ ᱠᱟᱜ ᱠᱷᱟᱡ ᱫᱚ ᱤᱥᱚᱨ ᱫᱚ ᱟᱢ ᱛᱩᱞᱩᱡ ᱜᱟᱞᱢᱟᱨᱟᱣᱟ? ᱵᱟᱭ ᱜᱟᱞᱢᱟᱨᱟᱣᱟ᱾ ᱟᱪᱪᱷᱟ, ᱢᱟᱱ ᱞᱮ ᱮᱱᱛᱚᱱᱤ ᱵᱚᱭᱦᱟ ᱱᱚᱛᱮ ᱫᱩᱲᱩᱵ ᱠᱟᱱᱟ ᱱᱚᱰᱮ, ᱟᱨ ᱦᱟᱱᱛᱮ ᱟᱨ ᱞᱤᱧ ᱜᱟᱞᱢᱟᱨᱟᱜ ᱠᱟᱱᱟ, ᱵᱩᱜᱤ ᱢᱚᱡᱽ ᱵᱟᱲᱟ ᱜᱮᱭᱟ ᱯᱮ? ᱩᱱᱤ ᱦᱚᱸ ᱦᱟᱱᱛᱮ ᱥᱟᱢᱟᱝ ᱠᱟᱜᱼᱟ᱾ ᱦᱮᱸ, ᱟᱫᱚ ᱩᱱᱤ ᱦᱚᱸ ᱢᱚᱡᱽ ᱵᱟᱲᱟ ᱜᱮᱭᱟ᱾ ᱰᱚᱵᱚᱜ ᱡᱚᱦᱟᱨ ᱠᱷᱟᱡ, ᱡᱚᱦᱟᱨ ᱠᱷᱟᱡ ᱞᱤᱧ, ᱩᱱᱤ ᱦᱚᱸ ᱦᱟᱱᱛᱮ, ᱩᱱᱤ ᱦᱚᱸ ᱦᱟᱱᱛᱮ ᱛᱮ, ᱤᱧ ᱦᱚᱸ ᱱᱟᱛᱮ᱾ ᱦᱩᱭᱩᱜ ᱜᱮᱭᱟ ᱚᱱᱠᱟ? ᱵᱟᱝ᱾ ᱵᱟᱝ᱾ ᱦᱮᱸ, ᱟᱢᱱᱮ ᱥᱟᱢᱱᱮ ᱧᱟᱢ, ᱢᱮᱫ ᱢᱮᱫ ᱵᱮᱸᱜᱮᱫ ᱠᱟᱛᱮ, ᱥᱮ ᱵᱟᱝ? ᱟᱢᱮᱱ, ᱦᱟᱞᱮᱞᱩᱭᱟ᱾ ᱥᱮ ᱱᱚᱝᱠᱟ, ᱭᱤᱥᱩ᱾ ᱚᱱᱠᱟ ᱦᱚᱸ ᱦᱩᱭᱩᱜ ᱜᱮᱭᱟ? ᱵᱟᱝ᱾ ᱵᱟᱝ᱾ ᱵᱟᱝ ᱦᱩᱭᱩᱜᱼᱟ ᱛᱚ᱾ ᱟᱫᱚ ᱤᱥᱚᱨ ᱛᱩᱞᱩᱡ ᱵᱚᱱ ᱧᱟᱯᱟᱢᱚᱜ ᱠᱷᱟᱡ ᱫᱚ ᱚᱱᱛᱮ ᱜᱮ ᱠᱚᱭᱚᱜ ᱠᱟᱜ ᱢᱮ᱾ ᱚᱠᱟ ᱥᱮᱫ? ᱚᱠᱟ ᱠᱷᱚᱡ ᱠᱟᱛᱷᱟ ᱚᱠᱟ ᱠᱷᱚᱡ ᱠᱟᱛᱷᱟ ᱩᱰᱩᱠᱚᱜ ᱠᱟᱱᱟ᱾ ᱟᱢᱮᱱ᱾ ᱢᱟ ᱫᱩᱲᱩᱵ ᱠᱚ, ᱪᱮᱭᱟᱨ ᱨᱮᱱ ᱠᱚ ᱴᱮᱲᱟ ᱵᱮᱠᱟ ᱯᱮ ᱫᱩᱲᱩᱵ ᱠᱟᱱ ᱠᱷᱟᱱ ᱢᱟ ᱥᱤᱫᱷᱟᱹ ᱧᱚᱜᱚᱜ ᱯᱮ, ᱴᱮᱲᱟ ᱧᱚᱜᱚᱜ ᱯᱮ, ᱱᱚᱛᱮ ᱜᱮ ᱠᱚᱭᱚᱜ ᱠᱟᱜ ᱯᱮ ᱡᱚᱛᱚ᱾ ᱡᱮᱢᱚᱱ ᱟᱢᱟᱜ ᱢᱮᱫ ᱟᱨ ᱫᱷᱮᱭᱟᱱ ᱟᱨ ᱞᱩᱛᱩᱨ ᱫᱚ ᱡᱮᱢᱚᱱ ᱚᱰᱟᱣ ᱜᱮ ᱛᱟᱦᱮᱱ ᱛᱟᱢ᱾ ᱦᱟᱞᱮᱞᱩᱭᱟ᱾ ᱦᱟᱞᱮᱞᱩᱭᱟ᱾ ᱵᱩᱡᱷᱟᱹᱣᱮᱫ ᱠᱟᱱ ᱛᱤᱧ ᱜᱮᱭᱟ ᱯᱮ? ᱵᱩᱡᱷᱟᱹᱣ᱾ ᱛᱤᱱᱟᱹᱜ ᱦᱚᱲ ᱵᱟᱵᱚᱱ ᱵᱩᱡᱷᱟᱹᱣ ᱫᱟ, ᱛᱤ ᱵᱚᱱ ᱦᱩᱨᱞᱟᱹᱭᱟ᱾ ᱦᱟᱞᱮᱞᱩᱭᱟ᱾ ᱦᱟᱞᱮᱞᱩᱭᱟ᱾ ᱛᱤᱱᱟᱹᱜ ᱦᱚᱲ ᱵᱚᱱ ᱵᱩᱡᱷᱟᱹᱣ ᱫᱟ, ᱛᱚᱵᱮ ᱛᱤ ᱵᱚᱱ ᱦᱩᱨᱞᱟᱹᱭᱟ᱾ ᱟᱢᱮᱱ᱾ ᱦᱟᱞᱮᱞᱩᱭᱟ᱾ ᱦᱟᱞᱮᱞᱩᱭᱟ᱾ ᱤᱥᱚᱨ ᱵᱟᱵᱟ, ᱛᱮᱦᱮᱧ ᱱᱚᱣᱟ ᱧᱤᱫᱟᱹ ᱫᱚ ᱟᱢ ᱞᱟᱹᱜᱤᱫ ᱵᱷᱚᱨᱟᱱᱟ ᱦᱩᱭᱩᱜ ᱢᱟ᱾ ᱟᱢᱮᱱ᱾ ᱟᱢᱮᱱ᱾ ᱵᱩᱡᱷᱟᱹᱣ ᱠᱮᱫᱟ ᱯᱮ? ᱟᱢ ᱞᱟᱹᱜᱤᱫ ᱛᱮᱦᱮᱧᱟᱜ ᱧᱤᱫᱟᱹ ᱫᱚ ᱵᱷᱚᱨᱟᱱᱟᱜ ᱦᱩᱭᱩᱜ ᱢᱟ᱾ ᱟᱢᱮᱱ᱾ ᱦᱟᱞᱮᱞᱩᱭᱟ᱾ ᱨᱚᱲ ᱯᱮ, ᱦᱳᱭ᱾ ᱡᱩᱫᱤ ᱵᱷᱚᱨ ᱨᱮᱱᱟᱜ ᱠᱟᱛᱷᱟ ᱦᱤᱡᱩᱜ ᱠᱷᱟᱡ, ᱩᱥᱟᱹᱨᱟ ᱨᱚᱲ ᱜᱚᱫ ᱢᱮ, ᱟᱢᱮᱱ᱾ ᱟᱢᱮᱱ᱾ ᱩᱱᱤ ᱨᱚᱲ ᱜᱚᱛᱤᱧ ᱢᱮᱱ ᱠᱮᱫ ᱞᱮᱠᱟ᱾ ᱟᱛᱟᱝ ᱠᱮᱫᱟᱢ ᱚᱱᱟ ᱫᱚ᱾ ᱢᱤᱫ ᱫᱚᱧ ᱞᱟᱹᱭᱟᱫ ᱯᱮ ᱛᱟᱦᱮᱸ ᱥᱮ ᱵᱟᱹᱧ ᱞᱟᱹᱭ ᱠᱮᱫᱟ ᱱᱚᱛᱮ ᱨᱮ? ᱟᱛᱟᱝ ᱪᱮᱫ ᱞᱮᱠᱟ ᱟᱛᱟᱝ ᱦᱩᱭᱩᱜᱼᱟ? ᱟᱞᱚᱢ ᱯᱩᱥᱠᱩᱡ ᱦᱚᱪᱚᱣᱟᱜᱼᱟ ᱵᱷᱚᱨ ᱨᱮᱱᱟᱜ ᱠᱟᱛᱷᱟ ᱦᱤᱡᱩᱜ ᱠᱷᱟᱡ᱾ ᱦᱟᱞᱮᱞᱩᱭᱟ ᱨᱚᱲ ᱢᱮ ᱟᱨ ᱵᱟᱠᱷᱟᱡ ᱟᱢᱮᱱ ᱨᱚᱲ ᱢᱮ᱾ ᱚᱱᱟ ᱫᱚᱢ ᱟᱛᱟᱝ ᱠᱮᱫᱟ᱾ ᱤᱥᱚᱨᱟᱜ ᱠᱟᱛᱷᱟ ᱟᱛᱟᱝ ᱞᱟᱹᱜᱤᱫ᱾ ᱤᱧ ᱱᱚᱣᱟ ᱜᱷᱟᱨᱚᱸᱡᱽ ᱞᱟᱹᱜᱤᱫ ᱤᱧ ᱱᱟᱹᱵᱤᱭᱮᱫ ᱠᱟᱱᱟ, ᱫᱤᱥᱟᱹ ᱠᱟᱜ ᱯᱮ᱾ ᱱᱟᱹᱵᱤᱭᱮᱫ ᱠᱟᱱᱟ, ᱱᱚᱣᱟ ᱜᱷᱟᱨᱚᱸᱡᱽ ᱫᱚ ᱱᱚᱝᱠᱟ ᱵᱟᱝ ᱛᱟᱦᱮᱱᱟ᱾ ᱚᱲᱟᱜ ᱵᱚᱫᱚᱞᱚᱜᱼᱟ ᱟᱨ ᱥᱟᱹᱲᱤᱢ ᱵᱚᱫᱚᱞᱚᱜᱼᱟ᱾ ᱦᱟᱞᱮᱞᱩᱭᱟ᱾ ᱯᱟᱹᱛᱭᱟᱹᱣ ᱞᱮᱱᱟ ᱯᱮ ᱥᱮ ᱵᱟᱝ? ᱟᱸᱜᱚᱪ ᱞᱮᱫᱟ ᱯᱮ ᱥᱮ ᱵᱟᱝ? ᱦᱮᱸ? ᱱᱚᱣᱟ ᱜᱷᱟᱨᱚᱸᱡᱽ ᱨᱮᱱ ᱠᱚ ᱟᱯᱮ ᱯᱮ ᱟᱸᱜᱚᱪ ᱞᱮᱫᱟ ᱥᱮ ᱵᱟᱝ? ᱮᱴᱟᱜ ᱦᱚᱲ ᱟᱸᱜᱚᱪ ᱛᱮ ᱵᱟᱝ ᱦᱩᱭᱩᱜᱼᱟ᱾ ᱱᱚᱰᱮ ᱵᱟᱠᱷᱨᱟᱧ ᱨᱚᱲ ᱠᱮᱫᱟ᱾ ᱯᱟᱹᱛᱭᱟᱹᱣ ᱞᱮᱱᱟ ᱯᱮ ᱥᱮ ᱵᱟᱝ? ᱯᱟᱹᱛᱭᱟᱹᱣ ᱜᱮ? ᱯᱟᱹᱛᱭᱟᱹᱣ ᱜᱮ ᱦᱩᱭᱩᱜᱼᱟ᱾ ᱱᱮᱥ ᱵᱚᱪᱷᱚᱨ ᱟᱹᱪᱩᱨᱚᱜ ᱟᱹᱪᱩᱨᱚᱜ ᱛᱮᱜᱮ, ᱠᱟᱞᱚᱢ ᱛᱮᱜᱮ ᱚᱲᱟᱜ ᱵᱚᱫᱚᱞᱚᱜᱼᱟ᱾ ᱚᱱᱟ ᱴᱟᱹᱴᱤ ᱠᱚ, ᱵᱮᱲᱟ ᱠᱚ, ᱥᱟᱹᱲᱤᱢ ᱠᱚ, ᱥᱟᱱᱟᱢᱟᱜ ᱵᱚᱫᱚᱞᱚᱜᱼᱟ᱾ ᱟᱢᱮᱱ᱾ ᱦᱟᱞᱮᱞᱩᱭᱟ᱾ ᱟᱢᱮᱱ᱾ ᱦᱮᱸ? ᱴᱤᱱ ᱚᱲᱟᱜ ᱦᱩᱭᱩᱜᱚᱜᱼᱟ, ᱤᱴᱟᱹ ᱚᱲᱟᱜ ᱦᱩᱭᱩᱜᱚᱜᱼᱟ, ᱢᱚᱡᱽ ᱚᱲᱟᱜ ᱦᱩᱭᱩᱜᱚᱜᱼᱟ᱾ ᱦᱟᱞᱮᱞᱩᱭᱟ᱾ ᱦᱟᱞᱮᱞᱩᱭᱟ᱾ ᱟᱢᱮᱱ᱾ ᱟᱢᱮᱱ᱾ ᱦᱟᱞᱮᱞᱩᱭᱟ᱾ ᱦᱟᱞᱮᱞᱩᱭᱟ᱾ ᱦᱟᱦᱟᱲᱟ ᱜᱮᱯᱮ ᱵᱩᱡᱷᱟᱹᱣ ᱫᱟ? ᱢᱮᱱᱫᱟ, ᱪᱮᱫ ᱨᱚᱲ ᱠᱮᱫᱟ? ᱦᱩᱭᱩᱜᱼᱟ ᱥᱮ ᱵᱟᱝ ᱦᱩᱭᱩᱜᱼᱟ? ᱢᱟ ᱧᱮᱞ ᱠᱟᱜ ᱯᱮ᱾ ᱦᱤᱡᱩᱜ ᱵᱚᱪᱷᱚᱨ ᱛᱮ, ᱱᱚᱣᱟ 25 ᱠᱟᱱᱟ, 26 ᱛᱮᱜᱮ ᱵᱚᱫᱚᱞᱚᱜ ᱮᱦᱚᱵᱚᱜᱼᱟ᱾ ᱡᱤᱥᱩ ᱢᱟᱹᱥᱤ ᱧᱩᱛᱩᱢ ᱛᱮ᱾ ᱟᱢᱮᱱ᱾ ᱡᱤᱥᱩ ᱢᱟᱹᱥᱤ ᱧᱩᱛᱩᱢ ᱛᱮ᱾ ᱟᱢᱮᱱ᱾ ᱦᱩᱭᱩᱜᱚᱜᱼᱟ᱾ ᱟᱨ ᱛᱮᱦᱮᱧ ᱟᱹᱰᱤ ᱩᱛᱟᱹᱨ ᱦᱚᱲ ᱟᱯᱮᱭᱟᱜ ᱡᱤᱭᱚᱱ ᱵᱚᱫᱚᱞᱚᱜ ᱞᱟᱹᱜᱤᱫ᱾ ᱟᱢᱮᱱ᱾ ᱟᱹᱰᱤ ᱩᱛᱟᱹᱨ ᱦᱚᱲ ᱯᱮ ᱪᱷᱟᱰᱟᱜᱼᱟ, ᱛᱚᱱᱚᱞ ᱠᱷᱚᱡ ᱯᱮ ᱪᱷᱟᱰᱟᱜᱼᱟ, ᱨᱟᱲᱟ ᱪᱟᱞᱟᱜᱼᱟ ᱯᱮ᱾ ᱟᱢᱮᱱ᱾ ᱡᱩᱫᱤ ᱟᱯᱮ ᱯᱮ ᱠᱷᱚᱡᱮᱫ ᱠᱟᱱ ᱠᱷᱟᱡ, ᱤᱧ ᱫᱚ ᱛᱚᱱᱚᱞ ᱠᱷᱚᱱᱤᱧ ᱨᱟᱲᱟᱜᱼᱟ, ᱪᱷᱟᱰᱟᱜ ᱟᱹᱧ, ᱛᱤᱦᱤᱧ ᱜᱮᱯᱮ ᱪᱷᱟᱰᱟᱜᱼᱟ᱾ ᱟᱨ ᱡᱩᱫᱤ ᱟᱨᱦᱚᱸ ᱟᱯᱮ ᱯᱮ ᱠᱷᱚᱡᱮᱫ ᱠᱷᱟᱡ, ᱟᱞᱮᱭᱟᱜ ᱜᱷᱟᱨᱚᱸᱡᱽ ᱫᱚ ᱵᱚᱫᱚᱞᱚᱜᱼᱟ ᱛᱤᱦᱤᱧ ᱠᱷᱚᱱ ᱜᱮ᱾ ᱟᱢᱮᱱ᱾ ᱵᱟᱯᱮ ᱵᱩᱡᱷᱟᱹᱣ ᱫᱟ ᱯᱟᱥᱮ ᱥᱮ? ᱵᱩᱡᱷᱟᱹᱣ ᱜᱮ? ᱵᱟᱯᱮ ᱨᱟᱹᱥᱠᱟᱹ ᱞᱮᱱ ᱛᱷᱚᱲᱟ ᱜᱟᱱ ᱦᱚᱸ? ᱟᱢᱮᱱ᱾ ᱟᱪᱪᱷᱟ, ᱵᱚᱫᱚᱞᱟ, ᱦᱮᱸ᱾ ᱢᱟ ᱵᱚᱫᱚᱞ, ᱦᱮᱸ, ᱦᱮᱸ᱾ ᱴᱤᱱ ᱚᱲᱟᱜ ᱦᱩᱭᱩᱜᱼᱟ? ᱦᱮᱸ, ᱦᱮᱸ᱾ ᱥᱮ ᱪᱮᱫ ᱞᱮᱠᱟ? ᱚᱱᱠᱟ ᱜᱮ᱾ ᱢᱚᱱᱮ, ᱚᱱᱟ ᱫᱚ ᱟᱯᱮᱭᱟᱜ ᱢᱚᱱ ᱨᱮᱭᱟᱜ ᱤᱧ ᱞᱟᱹᱭ ᱠᱮᱫᱟ, ᱚᱱᱠᱟ, ᱚᱱᱠᱟ᱾ ᱦᱮᱸ᱾ ᱦᱟᱞᱮᱞᱩᱭᱟ᱾ ᱦᱟᱞᱮᱞᱩᱭᱟ᱾ ᱟᱯᱮ ᱡᱩᱫᱤ ᱥᱟᱱᱟᱭᱮᱫ ᱯᱮ ᱠᱷᱟᱡ, ᱚᱱᱟ ᱦᱩᱭᱩᱜᱚᱜᱼᱟ᱾ ᱱᱤᱛᱚᱜ ᱢᱩᱪᱟᱹᱫ ᱨᱤᱧ ᱞᱟᱹᱭ ᱠᱮᱫᱟ᱾ ᱟᱢᱮᱱ᱾ ᱟᱢᱮᱱ᱾ ᱠᱟᱨᱚᱱ ᱟᱨ ᱵᱟᱠᱷᱟᱡ ᱤᱧ ᱦᱟᱸᱜ ᱫᱩᱥᱤ ᱦᱚᱲᱤᱧ ᱦᱩᱭᱩᱜᱼᱟ᱾ ᱟᱯᱮ ᱢᱟ ᱵᱟᱝ ᱥᱟᱱᱟᱭᱮᱫ ᱯᱮᱭᱟ, ᱱᱩᱭ ᱨᱚᱲ ᱦᱚᱴᱚ ᱠᱟᱜᱼᱟ᱾ ᱟᱫᱚ ᱱᱤᱛᱚᱜ ᱤᱧ ᱨᱚᱲ ᱡᱩᱛᱮᱫ ᱠᱟᱱᱟ, ᱟᱯᱮ ᱡᱩᱫᱤ ᱥᱟᱱᱟᱭᱮᱫ ᱯᱮ ᱠᱷᱟᱡ, ᱟᱯᱮ ᱨᱮ ᱵᱚᱫᱚᱞ ᱦᱩᱭᱩᱜᱼᱟ᱾ ᱟᱢᱮᱱ᱾ ᱚᱲᱟᱜ ᱫᱩᱣᱟᱹᱨ ᱨᱮ ᱯᱷᱮᱨᱟᱣ ᱦᱩᱭᱩᱜᱼᱟ᱾ ᱟᱢᱮᱱ᱾ ᱟᱢ ᱡᱩᱫᱤ ᱥᱟᱱᱟᱭᱮᱫ ᱢᱮ ᱠᱷᱟᱱ, ᱤᱥᱚᱨ ᱫᱚ ᱥᱟᱱᱟᱭᱮᱫᱮ ᱠᱟᱱᱟ ᱟᱢᱟᱜ ᱡᱤᱭᱚᱱ ᱨᱮ ᱟᱨ ᱜᱷᱟᱨᱚᱸᱡᱽ ᱨᱮ ᱵᱚᱫᱚᱞ ᱞᱟᱹᱜᱤᱫ᱾ ᱭᱮᱥ, ᱟᱢᱮᱱ᱾ ᱦᱟᱞᱮᱞᱩᱭᱟ᱾ ᱦᱟᱞᱮᱞᱩᱭᱟ᱾ ᱤᱥᱚᱨ ᱪᱮᱫ ᱮ ᱢᱮᱱᱫᱟ? ᱫᱮᱞᱟ ᱛᱷᱚᱲᱟ ᱜᱟᱱ ᱤᱥᱚᱨᱟᱜ ᱠᱟᱛᱷᱟ ᱵᱚᱱ ᱯᱟᱲᱦᱟᱣᱟ᱾ ᱭᱮᱥ, ᱦᱟᱞᱮᱞᱩᱭᱟ᱾ ᱟᱵᱚ ᱵᱚᱱ ᱟᱸᱡᱚᱢ ᱠᱮᱫᱟ, ᱤᱥᱚᱨ ᱵᱟᱵᱟ ᱫᱚ ᱢᱚᱥᱮ ᱛᱩᱞᱩᱡ ᱮ ᱜᱟᱞᱢᱟᱨᱟᱣ ᱠᱟᱱᱟ᱾ ᱟᱨᱮ ᱢᱮᱱ ᱠᱮᱫᱟ, ᱢᱤᱥᱚᱨ ᱨᱮ ᱢᱮᱱᱟᱜ ᱠᱚ ᱤᱧ ᱨᱮᱱ, ᱪᱮᱫ ᱞᱮᱠᱟ? ᱟᱞᱚᱢ ᱫᱩᱫᱽᱨᱩᱢᱟ᱾ ᱟᱞᱚᱢ ᱢᱤᱥᱚᱨ ᱨᱮ ᱢᱮᱱᱟᱜ ᱠᱚ ᱤᱧ ᱨᱮᱱ ᱦᱚᱲ ᱠᱚᱣᱟᱜ ᱢᱤᱥᱚᱨ ᱨᱮ ᱢᱮᱱᱟᱜ ᱠᱚ, ᱢᱤᱥᱚᱨ ᱨᱮ ᱢᱮᱱᱟᱜ ᱠᱚ ᱤᱧ ᱨᱮᱱ ᱦᱚᱲ ᱠᱚᱣᱟᱜ ᱦᱟᱨᱠᱮᱛ ᱥᱟᱥᱮᱛ ᱤᱧ ᱧᱮᱞ ᱟᱠᱟᱫᱟ᱾ ᱥᱟᱥᱮᱛ ᱤᱧ ᱧᱮᱞ ᱟᱠᱟᱫᱟ᱾ ᱢᱤᱥᱚᱨ ᱨᱮ ᱢᱮᱱᱟᱜ ᱠᱚ ᱤᱧ ᱨᱮᱱ ᱦᱚᱲ ᱠᱚᱣᱟᱜ ᱦᱟᱨᱠᱮᱛ ᱥᱟᱥᱮᱛ ᱤᱧ ᱧᱮᱞ ᱟᱠᱟᱫᱟ᱾ ᱦᱟᱞᱮᱞᱩᱭᱟ᱾ ᱦᱟᱞᱮᱞᱩᱭᱟ᱾ ᱢᱤᱫ ᱫᱚᱢ ᱤᱧ ᱞᱟᱹᱭᱟᱫ ᱯᱮ ᱛᱟᱦᱮᱸ, ᱟᱯᱮ ᱡᱩᱫᱤ ᱯᱮ ᱫᱤᱥᱟᱹᱭᱮᱫ ᱠᱷᱟᱱ, ᱤᱥᱚᱨᱟᱜ ᱠᱟᱛᱷᱟ ᱫᱚ ᱱᱚᱝᱠᱟᱱ ᱠᱟᱛᱷᱟ ᱠᱟᱱᱟ, ᱦᱚᱞᱟ ᱟᱨ ᱛᱮᱦᱮᱧ ᱟᱨ ᱜᱟᱯᱟ ᱢᱤᱫ ᱜᱮᱭᱟ᱾ ᱚᱠᱚᱭ ᱠᱚᱪᱚ ᱯᱮ ᱛᱟᱦᱮᱸ ᱠᱟᱱᱟ, ᱟᱸᱡᱚᱢ ᱞᱮᱫᱟ ᱯᱮ, ᱛᱮᱦᱮᱧ ᱪᱮᱫ ᱠᱟᱜ ᱯᱮ, ᱛᱮᱦᱮᱧ ᱵᱷᱚᱨ ᱯᱮ ᱧᱟᱢᱟ᱾ ᱦᱚᱞᱟ, ᱛᱮᱦᱮᱧ ᱟᱨ ᱜᱟᱯᱟ ᱢᱤᱫ ᱜᱮᱭᱟ᱾ ᱤᱥᱚᱨᱮ ᱢᱮᱱᱮᱫ ᱠᱟᱱᱟ, ᱤᱥᱚᱨᱮ ᱢᱮᱱᱮᱫ ᱠᱟᱱᱟ, ᱛᱤᱦᱤᱧ ᱦᱚᱸ ᱟᱢ ᱞᱟᱹᱜᱤᱫ ᱮ ᱢᱮᱱᱫᱟ, ᱢᱤᱥᱚᱨ ᱨᱮ ᱢᱮᱱᱟᱜ ᱠᱚ ᱦᱚᱲ ᱠᱚᱣᱟᱜ ᱦᱟᱨᱠᱮᱛ ᱥᱟᱥᱮᱛ ᱤᱧ ᱧᱮᱞ ᱟᱠᱟᱫᱟ᱾ ᱢᱤᱥᱚᱨ ᱫᱤᱥᱚᱢ ᱨᱮ ᱢᱮᱱᱟᱜ ᱠᱚ ᱟᱡ ᱨᱮᱱ ᱦᱚᱲ ᱠᱚᱣᱟᱜ, ᱢᱤᱥᱚᱨ ᱫᱤᱥᱚᱢ ᱨᱮ ᱢᱮᱱᱟᱜ ᱠᱚ ᱟᱡ ᱨᱮᱱ ᱦᱚᱲ ᱠᱚᱣᱟᱜ᱾ ᱛᱤᱦᱤᱧ ᱫᱚ ᱟᱛᱢᱤᱠ ᱞᱮᱠᱟᱛᱮ ᱚᱱᱟ ᱢᱤᱥᱚᱨ ᱫᱤᱥᱚᱢ ᱫᱚ ᱪᱮᱫ ᱠᱟᱱᱟ? ᱦᱟᱞᱮᱞᱩᱭᱟ᱾ ᱟᱢᱮᱱ᱾ ᱱᱚᱛᱮ ᱠᱚᱭᱚᱜ ᱯᱮ, ᱱᱤᱛᱚᱜ ᱚᱱᱟ ᱵᱟᱭᱵᱮᱞ ᱠᱚ ᱵᱚᱱᱫᱚ ᱠᱟᱛᱮ ᱱᱚᱛᱮ ᱠᱚᱭᱚᱜ ᱠᱟᱯᱮ, ᱵᱟᱹᱧ ᱚᱴᱟᱜ ᱦᱚᱪᱚ ᱵᱚᱱᱟ᱾ ᱦᱟᱞᱮᱞᱩᱭᱟ᱾ ᱦᱟᱞᱮᱞᱩᱭᱟ᱾ ᱢᱤᱥᱚᱨ ᱫᱤᱥᱚᱢ, ᱛᱚ ᱛᱮᱦᱮᱧ ᱟᱢ ᱞᱟᱹᱜᱤᱫ ᱢᱤᱥᱚᱨ ᱫᱤᱥᱚᱢ ᱫᱚ ᱚᱠᱟᱴᱟᱜ ᱠᱟᱱᱟ? ᱮᱱ ᱦᱤᱞᱳᱜ ᱢᱤᱥᱚᱨ ᱫᱤᱥᱚᱢ ᱛᱟᱦᱮᱸ ᱠᱟᱱᱟ, ᱱᱤᱛ ᱦᱚᱸ ᱢᱤᱥᱚᱨ ᱫᱤᱥᱚᱢ ᱢᱮᱱᱟᱜᱼᱟ᱾ ᱩᱱ ᱦᱤᱞᱳᱜ ᱤᱥᱚᱨᱮ ᱜᱟᱞᱢᱟᱨᱟᱣ ᱠᱟᱱ ᱛᱟᱦᱮᱸᱜᱼᱟ, ᱱᱤᱛ ᱦᱚᱸ ᱤᱥᱚᱨᱮ ᱜᱟᱞᱢᱟᱨᱟᱣ ᱠᱟᱱᱟ᱾ ᱩᱱ ᱦᱤᱞᱳᱜ ᱢᱚᱥᱮ ᱛᱟᱦᱮᱸ ᱠᱟᱱᱟ, ᱱᱤᱛ ᱦᱚᱸ ᱢᱚᱥᱮ ᱢᱮᱱᱟᱭᱟ᱾ ᱦᱟᱞᱮᱞᱩᱭᱟ᱾ ᱠᱟᱛᱷᱟ ᱵᱩᱡᱷᱟᱹᱣ ᱯᱮ᱾ ᱩᱱ ᱦᱤᱞᱳᱜ ᱢᱚᱥᱮ ᱛᱟᱦᱮᱸ ᱠᱟᱱᱟ, ᱱᱤᱛ ᱦᱚᱸ ᱢᱮᱱᱟᱭᱟ᱾ ᱩᱱ ᱦᱤᱞᱳᱜ ᱢᱤᱥᱚᱨ ᱫᱤᱥᱚᱢ ᱛᱟᱦᱮᱸ ᱠᱟᱱᱟ, ᱛᱮᱦᱮᱧ ᱦᱚᱸ ᱢᱮᱱᱟᱜᱼᱟ᱾ ᱩᱱ ᱦᱤᱞᱳᱜ ᱤᱥᱚᱨ ᱵᱟᱵᱟᱭ ᱜᱟᱞᱢᱟᱨᱟᱣ ᱠᱟᱱ ᱛᱟᱦᱮᱸᱫ, ᱛᱮᱦᱮᱧ ᱦᱚᱸ ᱩᱱᱤ ᱤᱥᱚᱨ ᱫᱚᱭ ᱜᱟᱞᱢᱟᱨᱟᱣ ᱠᱟᱱᱟ᱾ ᱦᱟᱞᱮᱞᱩᱭᱟ᱾ ᱦᱟᱞᱮᱞᱩᱭᱟ᱾ ᱟᱨ ᱢᱤᱥᱚᱨ ᱫᱤᱥᱚᱢ ᱫᱚ ᱛᱮᱦᱮᱧ ᱫᱚ ᱪᱮᱫ ᱠᱟᱱᱟ? ᱢᱤᱥᱚᱨ ᱫᱤᱥᱚᱢ ᱫᱚ ᱥᱚᱝᱥᱟᱨ ᱠᱟᱱᱟ᱾ ᱦᱟᱞᱮᱞᱩᱭᱟ᱾ ᱦᱟᱞᱮᱞᱩᱭᱟ᱾ ᱥᱚᱝᱥᱟᱨ ᱠᱟᱱᱟ᱾ ᱟᱨ ᱥᱮ ᱥᱚᱝᱥᱟᱨ ᱫᱚ ᱟᱵᱚ ᱵᱚᱱ ᱵᱟᱰᱟᱭᱟ, ᱵᱟᱭᱵᱮᱞ ᱞᱮᱠᱟᱛᱮ ᱫᱷᱟᱹᱨᱛᱤ ᱥᱚᱝᱥᱟᱨ ᱫᱚ ᱥᱚᱭᱛᱟᱱᱟᱜ ᱜᱚᱵᱚᱞ ᱨᱮ ᱢᱮᱱᱟᱜᱼᱟ᱾ ᱦᱟᱞᱮᱞᱩᱭᱟ᱾ ᱟᱨ ᱥᱚᱭᱛᱟᱱᱟᱜ ᱜᱚᱵᱚᱞ ᱨᱮ ᱢᱮᱱᱟᱜᱼᱟ, ᱥᱚᱭᱛᱟᱱᱟᱜ ᱜᱩᱞᱟᱢ ᱨᱮ ᱢᱮᱱᱟᱜᱼᱟ᱾ ᱟᱨ ᱚᱱᱟ ᱤᱭᱟᱹᱛᱮ ᱛᱮᱦᱮᱧ ᱫᱚ ᱫᱷᱟᱹᱨᱛᱤ ᱨᱮ ᱢᱮᱱᱟᱜ ᱠᱚ ᱢᱟᱱᱣᱟ, ᱟᱡ ᱨᱮᱱ ᱦᱚᱲ ᱠᱚ ᱫᱚ, ᱚᱱᱟᱜᱮ ᱢᱮᱱᱮᱫ ᱠᱟᱱᱟ, ᱢᱤᱥᱚᱨ ᱨᱮ ᱢᱮᱱᱟᱜ ᱠᱚ ᱤᱧ ᱨᱮᱱ ᱦᱚᱲ ᱠᱚᱣᱟᱜ ᱥᱟᱥᱮᱛ, ᱦᱟᱨᱠᱮᱛ ᱥᱟᱥᱮᱛ ᱫᱚᱧ ᱧᱮᱞ ᱟᱠᱟᱫᱟ᱾ ᱫᱷᱟᱹᱨᱛᱤ ᱨᱮ ᱢᱮᱱᱟᱜ ᱠᱚ ᱟᱡ ᱨᱮᱱ ᱦᱚᱲ ᱠᱚ ᱛᱮᱦᱮᱧ ᱫᱚ ᱠᱚ ᱥᱟᱥᱮᱛᱚᱜ ᱠᱟᱱᱟ᱾ ᱥᱚᱝᱥᱟᱨ ᱨᱮ ᱢᱮᱱᱟᱜ ᱠᱚ ᱦᱚᱲ ᱛᱮᱦᱮᱧ ᱥᱟᱥᱮᱛ ᱦᱩᱭᱩᱜ ᱠᱟᱱᱟ ᱥᱮ ᱵᱟᱝ? ᱟᱯᱮ ᱴᱷᱮᱱ ᱦᱩᱭᱩᱜ ᱠᱟᱱᱟ ᱥᱮ ᱵᱟᱝ? ᱟᱭᱢᱟ ᱞᱮᱠᱟᱛᱮᱭᱟᱜ ᱥᱟᱥᱮᱛ᱾ ᱦᱚᱭᱛᱚ ᱨᱮᱸᱜᱮᱡ ᱛᱮᱢ ᱥᱟᱥᱮᱛᱚᱜ ᱠᱟᱱᱟ, ᱦᱚᱭᱛᱚ ᱵᱮᱥᱩᱞᱩᱠ ᱛᱮᱢ ᱥᱟᱥᱮᱛᱚᱜ ᱠᱟᱱᱟ, ᱦᱚᱭᱛᱚ ᱨᱩᱣᱟᱹ ᱦᱟᱹᱥᱩ ᱛᱮᱢ ᱥᱟᱥᱮᱛᱚᱜ ᱠᱟᱱᱟ, ᱦᱚᱭᱛᱚ ᱞᱟᱹᱲᱦᱟᱹᱭ ᱡᱷᱚᱜᱽᱲᱟ ᱛᱮᱢ ᱥᱟᱥᱮᱛᱚᱜ ᱠᱟᱱᱟ, ᱦᱚᱭᱛᱳ ᱠᱟᱨᱚᱱ ᱛᱮᱢ ᱥᱟᱥᱮᱫᱚᱜ ᱠᱟᱱᱟ, ᱪᱮᱫ ᱛᱮᱪᱚᱢ ᱥᱟᱥᱮᱫᱚᱜ ᱠᱟᱱᱟ, ᱟᱨ ᱟᱢ ᱫᱚ ᱥᱤᱧ ᱟᱨ ᱧᱤᱫᱟᱹᱢ ᱨᱟᱲᱟᱜ ᱠᱟᱱᱟ᱾ ᱦᱟᱞᱮᱞᱩᱭᱟ᱾ ᱟᱢ ᱫᱚ ᱥᱤᱧ ᱟᱨ ᱧᱤᱫᱟᱹ ᱥᱮ ᱟᱢ ᱢᱚᱛᱚᱡ ᱨᱮ ᱥᱮ ᱟᱢᱟᱜ ᱫᱩᱠ ᱫᱚ ᱡᱟᱦᱟᱸᱭ ᱵᱟᱠᱚ ᱵᱩᱡᱷᱟᱹᱣ ᱫᱟᱲᱮᱭᱟᱜ ᱠᱟᱱᱟ, ᱟᱢᱮᱢ ᱵᱩᱡᱷᱟᱹᱣ ᱫᱟ ᱟᱢ ᱴᱷᱮᱱ ᱚᱠᱟᱴᱟᱜ ᱪᱟᱞᱟᱜ ᱠᱟᱱ᱾ ᱢᱮᱱᱠᱷᱟᱱ ᱢᱤᱫ ᱦᱚᱲᱮ ᱧᱮᱧᱮᱞ ᱠᱟᱱᱟ ᱟᱨ ᱩᱱᱤ ᱜᱮ ᱜᱟᱞᱢᱟᱨᱟᱜ ᱠᱟᱱᱟ ᱛᱮᱦᱮᱧ ᱟᱢ ᱞᱟᱹᱜᱤᱫ᱾ ᱩᱱᱤ ᱢᱮᱱᱫᱟ, ᱟᱢᱟᱜ ᱫᱩᱠ ᱫᱚ, ᱟᱢᱟᱜ ᱦᱟᱨᱠᱮᱛ ᱥᱟᱥᱮᱛ ᱫᱚᱧ ᱧᱮᱞ ᱟᱠᱟᱫᱟ᱾ ᱟᱢᱟᱜ ᱦᱟᱨᱠᱮᱛ ᱥᱟᱥᱮᱛ ᱫᱚᱧ ᱪᱤᱠᱟᱹᱣ ᱟᱠᱟᱫᱟ? ᱧᱮᱞ ᱟᱠᱟᱫᱟ᱾ ᱮᱴᱟᱜ ᱦᱚᱲᱟᱜ, ᱟᱵᱚ ᱢᱟᱱᱣᱟ ᱫᱚ ᱟᱨ ᱢᱤᱫ ᱦᱚᱲᱟᱜ ᱦᱟᱨᱠᱮᱛ ᱥᱟᱥᱮᱛ ᱫᱚ ᱵᱟᱢ ᱧᱮᱞ ᱫᱟᱲᱮᱭᱟᱜᱼᱟ᱾ ᱩᱱᱤ ᱵᱷᱤᱛᱨᱤ ᱨᱮ ᱪᱮᱫ ᱞᱮᱠᱟ ᱦᱟᱹᱥᱩᱭᱮᱫᱮᱭᱟ, ᱟᱢ ᱢᱟ ᱵᱟᱝ ᱦᱟᱹᱥᱩᱭᱮᱫ ᱢᱮ, ᱩᱱᱤ ᱦᱟᱹᱥᱩᱭᱮᱫᱮᱭᱟ, ᱟᱨ ᱚᱱᱟ ᱦᱟᱹᱥᱩ ᱫᱚ ᱵᱟᱢ ᱧᱮᱞ ᱧᱟᱢ᱾ ᱧᱮᱞ ᱧᱟᱢ ᱯᱮ, ᱦᱟᱹᱥᱩ ᱯᱮ ᱧᱮᱞ ᱧᱟᱢᱟ? ᱵᱟᱝ᱾ ᱚᱱᱟ ᱫᱩᱠ ᱪᱮᱫ ᱞᱮᱠᱟᱭ ᱫᱩᱠ ᱠᱟᱱᱟ, ᱚᱱᱟ ᱫᱩᱠ ᱮᱢ ᱧᱮᱞ ᱧᱟᱢᱟ? ᱵᱟᱝ᱾ ᱵᱟᱢ ᱧᱮᱞ ᱧᱟᱢᱟ᱾ ᱟᱹᱠᱤᱱ ᱛᱟᱞᱟᱨᱮ, ᱡᱩᱨᱤ ᱯᱟᱹᱨᱤ ᱛᱟᱞᱟ ᱥᱮ ᱮᱸᱜᱟ ᱦᱚᱯᱚᱱ ᱛᱟᱞᱟᱨᱮ ᱥᱮ ᱜᱚᱜᱚ ᱵᱟᱵᱟ ᱛᱟᱞᱟᱨᱮ, ᱦᱟᱱᱦᱟᱨ ᱛᱮ ᱱᱚᱭᱦᱟᱨ ᱛᱮ ᱛᱟᱞᱟᱨᱮ ᱪᱮᱫ ᱦᱩᱭ ᱠᱟᱱᱟ, ᱪᱮᱫ ᱞᱮᱠᱟᱱᱟᱜ ᱦᱩᱭ ᱠᱟᱱᱟ, ᱚᱱᱟᱢ ᱧᱮᱞ ᱧᱟᱢ ᱫᱟ? ᱵᱟᱢ ᱧᱮᱞ ᱧᱟᱢ᱾ ᱢᱮᱱᱠᱷᱟᱱ ᱢᱤᱫ ᱦᱚᱲ ᱢᱮᱱᱟᱭᱟ, ᱟᱨ ᱩᱱᱤ ᱫᱚ ᱟᱢ ᱵᱟᱵᱟ ᱠᱟᱱ, ᱩᱱᱤ ᱫᱚ ᱟᱢ ᱨᱮᱱ ᱥᱤᱥᱤᱨᱡᱟᱹᱣᱤᱡ ᱠᱟᱱ, ᱩᱱᱤ ᱫᱚ ᱟᱢ ᱨᱮᱱ ᱢᱟᱹᱞᱤᱠ ᱠᱟᱱ, ᱩᱱᱤ ᱫᱚ ᱡᱚᱛᱚᱭᱮ ᱧᱮᱞ ᱧᱟᱢ ᱫᱟ᱾ ᱟᱢᱮᱱ᱾ ᱦᱟᱞᱮᱞᱩᱭᱟ᱾ ᱟᱨ ᱩᱱᱤ ᱜᱮ ᱢᱮᱱᱫᱟᱧ ᱧᱮᱞ ᱟᱠᱟᱫᱟ ᱢᱤᱥᱚᱨ ᱫᱤᱥᱚᱢ ᱨᱮ ᱚᱠᱟᱴᱟᱜ ᱦᱩᱭᱩᱜ ᱠᱟᱱ, ᱥᱚᱝᱥᱟᱨ ᱨᱮ ᱚᱠᱟᱴᱟᱜ ᱦᱩᱭᱩᱜ ᱠᱟᱱ, ᱦᱟᱨᱠᱮᱛ ᱥᱟᱥᱮᱛ, ᱚᱱᱟ ᱫᱚᱧ ᱧᱮᱞ ᱟᱠᱟᱫᱟ᱾ ᱦᱟᱱᱛᱮ᱾ ᱟᱨ ᱩᱱᱠᱩ ᱨᱮᱱ ᱡᱚᱦᱚᱫ ᱠᱚ ᱤᱭᱟᱹ ᱛᱮᱠᱚ ᱨᱟᱜ ᱮᱫ ᱠᱟᱱ ᱫᱚᱧ ᱩᱱᱠᱩ ᱨᱮᱱ ᱡᱚᱦᱚᱫ ᱠᱚ ᱤᱭᱟᱹ ᱛᱮᱠᱚ ᱨᱟᱜ ᱮᱫ ᱠᱟᱱ ᱟᱸᱡᱚᱢ ᱟᱠᱟᱫᱟ᱾ ᱟᱸᱡᱚᱢ ᱟᱠᱟᱫᱟ᱾ ᱟᱢᱟᱜ ᱨᱟᱜ, ᱢᱚᱱ ᱵᱷᱤᱛᱨᱤ ᱨᱮᱢ ᱨᱟᱜ ᱮᱫ ᱠᱟᱱ ᱡᱚᱦᱚᱫ ᱠᱚ ᱤᱭᱟᱹᱛᱮ᱾ ᱟᱨ ᱩᱱᱠᱩ ᱡᱚᱦᱚᱫ ᱠᱚᱫᱚ ᱠᱚ ᱚᱠᱚᱭ ᱠᱟᱱᱟ? ᱟᱛᱢᱤᱠ ᱞᱮᱠᱟᱛᱮ ᱩᱱᱠᱩ ᱡᱚᱦᱚᱫ ᱠᱚᱫᱚ ᱥᱟᱭᱛᱟᱱ ᱟᱨ ᱩᱱᱤ ᱨᱮᱱ ᱵᱟᱹᱲᱤᱡ ᱡᱤᱣ ᱠᱟᱱᱟ ᱠᱚ᱾ ᱚᱠᱚᱭᱟᱜ ᱜᱩᱞᱟᱢ ᱨᱮᱫᱚ ᱱᱚᱣᱟ ᱫᱷᱟᱹᱨᱛᱤ ᱢᱮᱱᱟᱜᱼᱟ, ᱚᱠᱚᱭᱟᱜ ᱠᱟᱛᱷᱟ ᱛᱮᱫᱚ ᱱᱚᱣᱟ ᱫᱷᱟᱹᱨᱛᱤ ᱪᱟᱞᱟᱣ ᱵᱟᱱᱟᱣ ᱠᱟᱱ, ᱱᱚᱣᱟ ᱫᱷᱟᱹᱨᱛᱤ ᱨᱮᱱ ᱠᱚᱠᱚ ᱪᱟᱞᱟᱣ ᱵᱟᱱᱟᱣ ᱦᱚᱪᱚᱜ ᱠᱟᱱ᱾ ᱦᱟᱞᱮᱞᱩᱭᱟ᱾ ᱦᱟᱞᱮᱞᱩᱭᱟ᱾ ᱵᱩᱡᱷᱟᱹᱣ ᱫᱟᱯᱮ? ᱥᱟᱭᱛᱟᱱ ᱟᱨ ᱩᱱᱤ ᱨᱮᱱ ᱵᱟᱹᱲᱤᱡ ᱡᱤᱣ ᱩᱱᱠᱩ ᱦᱚᱛᱮ ᱛᱮᱠᱚ ᱥᱟᱥᱮᱛ ᱦᱚᱪᱚᱜ ᱠᱟᱱ, ᱟᱨ ᱚᱱᱟ ᱠᱷᱟᱹᱛᱤᱨ ᱛᱮ ᱟᱢ ᱫᱚᱢ ᱨᱟᱜ ᱮᱫ ᱠᱟᱱ, ᱟᱢᱮᱢ ᱥᱟᱥᱮᱛ ᱦᱚᱪᱚᱜ ᱠᱟᱱ ᱟᱨᱮᱢ ᱨᱟᱜ ᱮᱫ ᱠᱟᱱ, ᱚᱱᱟ ᱦᱚᱸᱭ ᱪᱤᱠᱟᱹᱭᱮᱫᱟ? ᱟᱸᱡᱚᱢ ᱮᱫᱟ᱾ ᱟᱸᱡᱚᱢ ᱮᱫᱟᱭ᱾ ᱡᱩᱫᱤ ᱵᱟᱭ ᱟᱸᱡᱚᱢ ᱠᱷᱟᱱ, ᱛᱮᱦᱮᱧ ᱫᱚ ᱱᱚᱰᱮ ᱫᱚ ᱵᱟᱵᱚᱱ ᱫᱩᱲᱩᱵ ᱠᱚᱜᱼᱟ᱾ ᱡᱩᱫᱤ ᱩᱱᱤ ᱤᱥᱚᱨ ᱵᱟᱭ ᱟᱸᱡᱚᱢ ᱠᱷᱟᱱ, ᱛᱮᱦᱮᱧ ᱫᱚ ᱟᱭᱢᱟ ᱡᱟᱭᱜᱟ ᱠᱷᱚᱡ ᱫᱚ ᱵᱟᱵᱚᱱ ᱦᱮᱡ ᱠᱚᱜᱼᱟ᱾ ᱡᱩᱫᱤ ᱵᱟᱭ ᱟᱸᱡᱚᱢ ᱠᱷᱟᱱ, ᱱᱩᱭᱴᱟᱜ ᱯᱨᱚᱵᱷᱩ ᱨᱮᱱ ᱜᱩᱛᱤ ᱫᱚ ᱜᱚᱢᱱᱟ ᱠᱷᱚᱡ ᱫᱚ ᱚᱦᱚᱭ ᱦᱮᱡ ᱠᱚᱜᱼᱟ᱾ ᱪᱮᱫ ᱦᱚᱸ ᱴᱷᱮᱠᱟ ᱵᱟᱝ ᱯᱟᱲᱟᱣ ᱠᱚᱜᱮᱭᱟ᱾ ᱟᱡ ᱢᱚᱛᱚᱡ ᱚᱲᱟᱜ ᱨᱮ ᱨᱟᱹᱥᱠᱟᱹ ᱫᱟᱲᱮ ᱠᱚᱜᱼᱟ᱾ ᱟᱢᱟᱜ ᱫᱩᱠ ᱮ, ᱟᱢᱟᱜ ᱨᱟᱜ ᱮ ᱟᱸᱡᱚᱢ ᱠᱟᱜ ᱠᱷᱟᱹᱛᱤᱨ ᱛᱮ ᱤᱥᱚᱨ ᱵᱟᱵᱟ ᱫᱚᱭ ᱢᱮᱱᱫᱟᱹᱧ ᱯᱷᱮᱰ ᱦᱮᱡ ᱟᱠᱟᱱᱟ᱾ ᱟᱢᱮᱱ᱾ ᱦᱟᱞᱮᱞᱩᱭᱟ᱾ ᱦᱟᱞᱮᱞᱩᱭᱟ᱾ Yes, Holy Spirit. ᱟᱢᱟᱜ ᱨᱟᱜ ᱡᱩᱫᱤ ᱵᱟᱭ ᱟᱸᱡᱚᱢ ᱠᱷᱟᱱ ᱤᱥᱚᱨ, ᱛᱚᱵᱮ ᱟᱢ ᱫᱚ ᱡᱟᱹᱯᱤᱫ ᱫᱮᱭᱟ ᱠᱟᱛᱮ, ᱠᱚᱥᱴᱚ ᱠᱟᱛᱮ ᱫᱚ ᱱᱚᱰᱮ ᱫᱚ ᱵᱟᱢ ᱦᱮᱡ ᱠᱚᱜᱼᱟ᱾ Yes. ᱛᱟᱲᱟᱢ ᱛᱮᱢ ᱦᱮᱡ ᱟᱠᱟᱱᱟ, ᱜᱟᱹᱰᱤ ᱛᱮᱢ ᱦᱮᱡ ᱟᱠᱟᱱᱟ, ᱯᱚᱭᱥᱟ ᱠᱷᱚᱨᱚᱪ ᱠᱟᱛᱮᱢ ᱦᱮᱡ ᱟᱠᱟᱱᱟ, ᱮᱢᱚᱱ ᱛᱮᱢ ᱦᱮᱡ ᱟᱠᱟᱱᱟ, ᱠᱚᱥᱴᱚ ᱠᱟᱛᱮᱢ ᱦᱮᱡ ᱟᱠᱟᱱᱟ, ᱵᱟᱝ ᱦᱩᱭ ᱠᱚᱜᱼᱟ᱾ ᱤᱥᱚᱨᱮ ᱧᱮᱧᱮᱞ ᱠᱟᱱᱟ, ᱪᱮᱫ ᱢᱮᱱᱫᱟ? ᱧᱮᱞ, ᱧᱮᱞ, ᱟᱨ ᱤᱱᱟᱹ ᱠᱟᱛᱮ ᱟᱸᱡᱚᱢ᱾ ᱮᱠᱮᱱ ᱧᱮᱞ ᱮᱥᱠᱟᱨ ᱫᱚ ᱵᱟᱝ, ᱮᱠᱮᱱ ᱟᱢᱮ ᱧᱮᱞ ᱠᱮᱫ ᱢᱮ, ᱟᱢᱮ ᱧᱮᱞᱮᱫ ᱛᱟᱢ, ᱟᱢᱟᱜ ᱫᱩᱠ ᱟᱨ ᱦᱟᱨᱠᱮᱛ ᱥᱟᱥᱮᱛ ᱮ ᱧᱮᱞᱮᱫ ᱛᱟᱢ, ᱤᱱᱟᱹ ᱮᱥᱠᱟᱨ ᱫᱚ ᱵᱟᱝ᱾ ᱩᱱᱤ ᱤᱥᱚᱨ ᱫᱚ ᱮᱠᱮᱱ ᱢᱮᱫ ᱛᱮ ᱧᱮᱞᱮᱫ ᱛᱟᱢ, ᱚᱱᱟ ᱮᱥᱠᱟᱨ ᱫᱚ ᱵᱟᱝ᱾ ᱩᱱᱤ ᱤᱥᱚᱨ ᱫᱚ ᱟᱭᱟᱜ ᱞᱩᱛᱩᱨ ᱛᱮᱦᱚᱸ ᱟᱢᱟᱜ ᱨᱟᱜ ᱮ ᱟᱸᱡᱚᱢ ᱟᱠᱟᱫᱟ᱾ ᱟᱢᱮᱱ᱾ ᱦᱟᱞᱮᱞᱩᱭᱟ᱾ ᱦᱟᱞᱮᱞᱩᱭᱟ᱾ ᱦᱟᱱᱛᱮ᱾ ᱩᱱᱠᱩᱣᱟᱜ ᱫᱩᱠ ᱠᱚᱫᱚᱧ ᱵᱟᱰᱟᱭ ᱟᱠᱟᱫᱟ᱾ ᱩᱱᱠᱩᱣᱟᱜ ᱫᱩᱠ ᱠᱚᱫᱚᱧ ᱵᱟᱰᱟᱭ ᱟᱠᱟᱫᱟ, ᱟᱨᱦᱚᱸᱭ ᱵᱟᱰᱟᱭ ᱟᱠᱟᱫᱟ᱾ ᱵᱟᱰᱟᱭ ᱟᱨᱤᱧ ᱟᱬᱜᱚ ᱟᱠᱟᱱᱟ᱾ ᱟᱨᱤᱧ ᱟᱬᱜᱚ ᱦᱮᱡ ᱟᱠᱟᱱᱟ᱾ ᱢᱤᱥᱨᱤ ᱠᱚᱣᱟᱜ ᱛᱤ ᱠᱷᱚᱱ ᱪᱷᱟᱰᱟᱣ ᱠᱚ ᱞᱟᱹᱜᱤᱫ᱾ ᱢᱤᱥᱨᱤ ᱠᱚᱣᱟᱜ ᱛᱤ ᱠᱷᱚᱱ ᱪᱷᱟᱰᱟᱣ ᱠᱚ ᱞᱟᱹᱜᱤᱫ᱾ ᱦᱟᱞᱮᱞᱩᱭᱟ᱾ ᱟᱨ ᱮ ᱪᱤᱠᱟᱣ ᱠᱟᱱᱟ ᱩᱱᱤ ᱤᱥᱚᱨ ᱫᱚ? ᱟᱬᱜᱚ ᱟᱠᱟᱱᱟᱭ᱾ ᱟᱬᱜᱚ ᱦᱮᱡ ᱟᱠᱟᱱᱟᱭ, ᱯᱷᱮᱰ ᱦᱮᱡ ᱟᱠᱟᱱᱟᱭ᱾ ᱟᱨ ᱩᱱᱤ ᱤᱥᱚᱨ ᱫᱚ ᱫᱷᱟᱹᱨᱛᱤ ᱛᱮ ᱯᱷᱮᱰ ᱦᱮᱡ ᱟᱠᱟᱱᱟ᱾ ᱟᱨ ᱩᱱᱤ ᱤᱥᱚᱨ ᱫᱚ ᱥᱚᱝᱥᱟᱨ ᱨᱮ ᱯᱷᱮᱰ ᱦᱮᱡ ᱟᱠᱟᱱᱟ᱾ ᱟᱨ ᱡᱮᱢᱚᱱ ᱢᱤᱥᱨᱤ ᱠᱚᱣᱟᱜ ᱜᱩᱞᱟᱢ ᱠᱷᱚᱱ, ᱪᱮᱫ ᱞᱮᱠᱟᱭ ᱢᱮᱱᱫᱟ? ᱪᱷᱟᱰᱟᱣ ᱠᱚ ᱞᱟᱹᱜᱤᱫ᱾ ᱪᱷᱟᱰᱟᱣ ᱠᱚ ᱞᱟᱹᱜᱤᱫ, ᱢᱤᱥᱨᱤ ᱠᱚᱣᱟᱜ ᱜᱩᱞᱟᱢ ᱠᱷᱚᱱ, ᱢᱮᱛᱟᱜ ᱢᱮ, ᱥᱟᱛᱟᱱ ᱟᱨ ᱩᱱᱤ ᱨᱮᱱ ᱵᱟᱹᱲᱤᱡ ᱡᱤᱣ ᱠᱚᱣᱟᱜ ᱛᱚᱱᱚᱞ ᱠᱷᱚᱱ ᱪᱷᱟᱰᱟᱣ ᱠᱚ ᱞᱟᱹᱜᱤᱫ᱾ ᱟᱨ ᱚᱱᱟ ᱫᱤᱥᱚᱢ ᱠᱷᱚᱱ ᱢᱤᱫᱴᱮᱱ ᱵᱷᱟᱹᱜᱤ ᱫᱤᱥᱚᱢ᱾ ᱟᱨ ᱚᱱᱟ ᱫᱤᱥᱚᱢ ᱠᱷᱚᱱ ᱢᱤᱫᱴᱮᱱ ᱵᱷᱟᱹᱜᱤ ᱫᱤᱥᱚᱢ᱾ ᱟᱨ ᱯᱷᱟᱭᱞᱟᱣ ᱫᱤᱥᱚᱢ ᱟᱨ ᱛᱮ᱾ ᱯᱷᱟᱭᱞᱟᱣ ᱫᱤᱥᱚᱢ ᱛᱮ᱾ ᱨᱟᱠᱟᱵ ᱤᱫᱤ ᱠᱚ ᱞᱟᱹᱜᱤᱫ᱾ ᱨᱟᱠᱟᱵ ᱤᱫᱤ ᱠᱚ ᱞᱟᱹᱜᱤᱫ᱾ ᱟᱹᱰᱤ ᱢᱟᱨᱟᱝ ᱯᱞᱟᱱᱤᱝ ᱯᱚᱱᱛᱷᱟ ᱫᱩᱞᱟᱹᱲᱤᱭᱟᱹ ᱛᱮᱦᱮᱧ ᱟᱢ ᱞᱟᱹᱜᱤᱫ᱾ ᱟᱢᱮᱱ᱾ ᱦᱟᱞᱮᱞᱩᱭᱟ᱾ ᱢᱮᱱ ᱢᱮ, ᱤᱧ ᱞᱟᱹᱜᱤᱫ᱾ ᱩᱫᱩᱜ ᱠᱟᱛᱮ ᱨᱚᱲ ᱢᱮ, ᱤᱧ ᱞᱟᱹᱜᱤᱫ᱾ ᱤᱥᱚᱨ ᱵᱟᱵᱟᱣᱟᱜ ᱢᱚᱱᱮ ᱡᱚᱝᱟᱜ ᱢᱮᱱᱟᱜ ᱛᱟᱭᱟ᱾ ᱟᱹᱰᱤ ᱢᱚᱡᱽ ᱯᱷᱟᱭᱞᱟᱣ ᱟᱨ ᱚᱥᱟᱨ ᱫᱤᱥᱚᱢ, ᱚᱠᱟ ᱨᱮᱫᱚ ᱛᱚᱣᱟ ᱟᱨ ᱫᱩᱢᱩᱨ ᱨᱟᱥᱟ ᱟᱹᱛᱩᱜ ᱫᱤᱥᱚᱢ᱾ ᱦᱟᱞᱮᱞᱩᱭᱟ᱾ ᱦᱟᱞᱮᱞᱩᱭᱟ᱾ ᱟᱹᱰᱤ ᱠᱟᱹᱣᱢᱟᱹᱣ ᱠᱟᱛᱮᱧ ᱨᱚᱲ ᱮᱫᱟ, ᱵᱩᱡᱷᱟᱹᱣ ᱫᱟᱯᱮ ᱥᱮ ᱵᱟᱝ? ᱵᱩᱡᱷᱟᱹᱣ᱾ ᱵᱩᱡᱷᱟᱹᱣᱮᱫ ᱠᱟᱱ ᱜᱮᱭᱟ ᱯᱮ? ᱱᱚᱣᱟ ᱵᱩᱡᱷᱟᱹᱣ ᱯᱮ, ᱚᱱᱟ ᱫᱚ ᱤᱥᱚᱨᱟᱜ ᱟᱲᱟᱝ ᱠᱟᱱ ᱜᱮᱭᱟ ᱟᱢ ᱞᱟᱹᱜᱤᱫ᱾ ᱱᱚᱣᱟ ᱟᱲᱟᱝ ᱡᱩᱫᱤ ᱡᱟᱦᱟᱸᱭ ᱟᱸᱡᱚᱢ ᱠᱮᱫ ᱨᱮ ᱵᱷᱤᱛᱨᱤ ᱨᱮ ᱵᱚᱞᱚᱭᱮᱱ ᱛᱮ ᱩᱱᱤᱭᱟᱜ ᱡᱤᱭᱚᱱ ᱨᱮᱫᱚ ᱦᱩᱭᱩᱜᱼᱟ ᱚᱱᱠᱟ ᱜᱮ᱾ ᱦᱟᱞᱮᱞᱩᱭᱟ᱾ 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 ᱠᱚᱭᱚᱜ ᱠᱟᱛᱮ ᱛᱟᱦᱮᱱ ᱯᱮ᱾ ᱫᱩᱞᱟᱹᱲᱤᱭᱟᱹ ᱪᱮᱫ ᱮ ᱢᱮᱱᱫᱟ? ᱤᱥᱚᱨᱤᱧ ᱢᱮᱱᱫᱟ, ᱤᱥᱚᱨᱟᱜ ᱠᱟᱛᱷᱟ ᱫᱚ ᱦᱚᱞᱟ ᱟᱨ ᱛᱮᱦᱮᱧ ᱟᱨ ᱜᱟᱯᱟ ᱤᱱᱟᱹ ᱠᱟᱱ ᱜᱮᱭᱟ᱾ ᱛᱮᱦᱮᱧ ᱟᱢ ᱞᱟᱹᱜᱤᱫ ᱮ ᱢᱮᱱᱫᱟ, ᱤᱧ ᱫᱚᱧ ᱯᱷᱮᱰ ᱦᱮᱡ ᱠᱟᱱᱟ᱾ ᱟᱢ ᱞᱟᱹᱜᱤᱫ ᱮ ᱯᱷᱮᱰ ᱦᱮᱡ ᱠᱟᱱᱟ, ᱥᱟᱛᱟᱱᱟᱜ ᱛᱚᱱᱚᱞ ᱠᱷᱚᱱ ᱪᱷᱟᱰᱟᱣ ᱢᱮ ᱞᱟᱹᱜᱤᱫ, ᱥᱟᱛᱟᱱᱟᱜ ᱜᱩᱞᱟᱢ ᱠᱷᱚᱱ ᱪᱷᱟᱰᱟᱣ ᱢᱮ ᱞᱟᱹᱜᱤᱫ, ᱥᱟᱛᱟᱱᱟᱜ ᱛᱚᱱᱚᱞ ᱟᱨ ᱜᱩᱞᱟᱢ ᱠᱷᱚᱱ᱾ ᱟᱭᱢᱟ ᱦᱚᱲ ᱡᱩᱫᱟᱹ ᱡᱩᱫᱟᱹ ᱛᱚᱱᱚᱞ ᱨᱮ ᱢᱮᱱᱟᱜ ᱯᱮᱭᱟ᱾ ᱚᱠᱚᱭ ᱫᱚ ᱟᱞᱜᱟ ᱛᱮᱵᱚᱱ ᱢᱮᱱ ᱜᱚᱫᱟ ᱧᱩ ᱵᱩᱞᱩᱜ ᱨᱮᱭᱟᱜ ᱛᱚᱱᱚᱞ, ᱟᱨ ᱚᱠᱚᱭ ᱫᱚ ᱫᱤᱱᱟᱹᱢ ᱦᱤᱞᱳᱜ ᱡᱷᱚᱜᱽᱲᱟ ᱡᱷᱟᱹᱴᱤ ᱨᱮᱭᱟᱜ ᱛᱚᱱᱚᱞ, ᱚᱠᱚᱭ ᱫᱚ ᱠᱩᱲᱭᱟᱹ ᱨᱮᱭᱟᱜ ᱛᱚᱱᱚᱞ, ᱠᱩᱲᱭᱟᱹ ᱨᱮᱭᱟᱜ ᱛᱚᱱᱚᱞ, ᱠᱩᱲᱭᱟᱹ ᱨᱮᱭᱟᱜ ᱜᱩᱞᱟᱢ, ᱵᱟᱝ ᱠᱟᱹᱢᱤ ᱨᱮᱭᱟᱜ ᱜᱩᱞᱟᱢ, ᱚᱠᱚᱭ ᱫᱚ ᱠᱟᱹᱢᱤ ᱜᱮ ᱵᱟᱝ ᱥᱟᱱᱟᱭᱮᱭᱟ, ᱚᱱᱟ ᱨᱮᱭᱟᱜ ᱢᱤᱫᱴᱮᱡ ᱛᱚᱱᱚᱞ ᱛᱚᱞ ᱦᱚᱪᱚ ᱠᱟᱱᱟᱭ, ᱚᱱᱟᱛᱮ ᱠᱟᱹᱢᱤ ᱜᱮ ᱵᱟᱝ ᱥᱟᱱᱟᱭᱮᱭᱟ᱾ ᱚᱠᱟ ᱫᱚ ᱧᱩ ᱡᱚᱢᱟᱭ, ᱩᱱᱤ ᱦᱚᱸᱭ ᱛᱚᱞ ᱦᱚᱪᱚ ᱠᱟᱱᱟ ᱧᱩ ᱡᱚᱢ᱾ ᱚᱱᱟ ᱱᱤᱥᱟᱹ ᱡᱤᱱᱤᱥ, ᱚᱠᱟᱴᱟᱜ ᱫᱚ ᱱᱤᱥᱟᱹ ᱡᱤᱱᱤᱥ ᱠᱟᱱᱟ, ᱚᱱᱟ ᱜᱮ ᱠᱩᱥᱤᱭᱟᱜᱼᱟ᱾ ᱚᱠᱚᱭ ᱫᱚ ᱵᱮᱥᱞᱩᱠ ᱨᱮᱭᱟᱜ ᱛᱚᱱᱚᱞ, ᱵᱮᱥᱞᱩᱠ ᱛᱮᱢ ᱛᱚᱞ ᱦᱚᱪᱚ ᱠᱟᱱᱟ᱾ ᱚᱠᱚᱭ ᱫᱚ ᱨᱮᱸᱜᱮᱡ ᱨᱮᱭᱟᱜ ᱛᱚᱱᱚᱞ, ᱚᱱᱟ ᱦᱚᱸ ᱢᱤᱫᱴᱮᱡ ᱜᱩᱞᱟᱢ ᱠᱟᱱᱟ, ᱛᱚᱞ ᱠᱟᱱᱟ᱾ ᱡᱚ ᱵᱟᱦᱟ ᱜᱮ ᱟᱢ ᱴᱷᱮᱱ ᱵᱟᱝ ᱧᱮᱞᱚᱜ ᱠᱟᱱᱟ, ᱟᱢ ᱴᱷᱮᱱ ᱨᱟᱹᱥᱠᱟᱹ ᱜᱮ ᱵᱟᱝ ᱧᱮᱞᱚᱜ ᱠᱟᱱᱟ, ᱟᱢ ᱴᱷᱮᱱ ᱥᱩᱞᱩᱠ ᱜᱮ ᱵᱟᱢ ᱟᱹᱭᱠᱟᱹᱣ ᱫᱟ᱾ ᱛᱚᱞ ᱜᱮᱭᱟᱢ᱾ ᱟᱭᱢᱟ ᱫᱷᱟᱣ ᱦᱚᱭᱛᱚᱢ ᱦᱩᱫᱤᱥ ᱠᱟᱱᱟ, ᱱᱤᱝᱠᱟᱱ ᱜᱮᱭᱟ ᱡᱤᱭᱚᱱ ᱫᱚ, ᱱᱤᱝᱠᱟᱱ ᱜᱮᱭᱟ ᱡᱤᱭᱚᱱ ᱫᱚ᱾ ᱠᱟᱹᱴᱤᱡ ᱩᱱᱠᱩ ᱦᱟᱹᱛᱤ ᱯᱮ ᱧᱮᱞ ᱠᱟᱜ ᱠᱚᱣᱟ, ᱟᱹᱰᱤ ᱞᱟᱹᱴᱩ ᱞᱟᱹᱴᱩ ᱦᱟᱹᱛᱤ, ᱚᱱᱟ ᱥᱤᱠᱲᱤ ᱵᱟᱵᱮᱨ ᱛᱮᱠᱚ ᱛᱚᱞ ᱠᱟᱠᱚᱣᱟ, ᱱᱟᱱᱟ ᱱᱟᱱᱟ ᱥᱤᱠᱲᱤ ᱵᱟᱵᱮᱨ ᱛᱮ᱾ ᱠᱟᱹᱴᱤᱡ ᱠᱷᱚᱡ ᱛᱚᱞ ᱦᱟᱨᱟᱭᱟ ᱩᱱᱤ ᱦᱟᱹᱛᱤ ᱫᱚ᱾ ᱟᱨ ᱞᱟᱹᱴᱩ ᱠᱟᱛᱮ ᱦᱚᱸᱭ ᱦᱩᱫᱤᱥᱟ, ᱱᱚᱣᱟ ᱥᱤᱠᱲᱤ ᱵᱟᱹᱧ ᱛᱚᱯᱟᱜ ᱫᱟᱲᱮᱭᱟᱜᱼᱟ᱾ ᱛᱚᱞ ᱠᱟᱭ, ᱠᱟᱹᱴᱤᱡ ᱠᱷᱚᱡ ᱦᱟᱨᱟ ᱤᱫᱤᱭᱮᱱᱟ, ᱰᱷᱮᱨ ᱞᱟᱹᱴᱩ ᱚᱲᱟᱜ ᱥᱚᱢᱟᱱᱮ ᱦᱟᱨᱟᱭᱮᱱ ᱨᱮᱦᱚᱸ, ᱥᱤᱠᱲᱤ ᱡᱩᱫᱤ ᱟᱹᱭᱠᱟᱹᱣ ᱠᱮᱜᱼᱟ ᱟᱭᱟᱜ ᱡᱟᱸᱜᱟ ᱨᱮ ᱢᱮᱱᱟᱜᱼᱟ, ᱵᱟᱭ ᱴᱟᱱᱟᱣᱟ, ᱦᱤᱞᱟᱹᱜ ᱟᱭ, ᱢᱮᱱᱟᱜ ᱛᱤᱧᱟᱹ, ᱵᱟᱹᱧ ᱛᱚᱯᱟᱜ ᱫᱟᱲᱮᱭᱟᱜᱼᱟ᱾ ᱠᱟᱹᱴᱤᱡ ᱨᱮ ᱵᱟᱭ ᱛᱚᱯᱟᱜ ᱫᱟᱲᱮᱭᱟᱜ ᱛᱟᱦᱮᱸᱫ, ᱟᱨ ᱤᱱᱟᱹ ᱠᱟᱛᱮ ᱟᱨ ᱛᱟᱭᱚᱢ ᱛᱮ ᱵᱟᱭ ᱛᱚᱯᱟᱜ ᱞᱟᱹᱜᱤᱫ ᱵᱟᱭ ᱠᱩᱨᱩᱢᱩᱴᱩᱭᱟ, ᱟᱨ ᱤᱱᱟᱹ ᱛᱮᱜᱮ ᱰᱟᱱᱴᱟᱣ ᱠᱚᱜᱼᱟ᱾ ᱟᱭᱢᱟ ᱦᱚᱲ ᱛᱮᱦᱮᱧ ᱟᱢ ᱫᱚ ᱡᱟᱱᱟᱢ ᱠᱷᱚᱱ ᱚᱱᱟ ᱜᱮᱢ ᱧᱮᱞ ᱟᱹᱜᱩ ᱟᱠᱟᱫᱼᱟ, ᱟᱞᱮ ᱫᱚᱞᱮ ᱱᱮᱠᱟᱱ ᱜᱮᱭᱟ, ᱟᱞᱮ ᱫᱚ ᱱᱮᱠᱟ ᱜᱮᱞᱮ ᱛᱟᱦᱮᱱᱟ᱾ ᱟᱭᱢᱟ ᱦᱚᱲ ᱠᱚ ᱢᱮᱱᱟ, ᱟᱞᱮ ᱫᱚ ᱟᱹᱰᱤ ᱫᱤᱱ ᱠᱷᱚᱱ ᱱᱤᱝᱠᱟ ᱜᱮ, ᱟᱹᱰᱤ ᱫᱤᱱ ᱠᱷᱚᱱ ᱱᱤᱝᱠᱟ ᱜᱮ, ᱟᱹᱰᱤ ᱫᱤᱱ ᱠᱷᱚᱱ ᱱᱤᱝᱠᱟ ᱜᱮᱞᱮ ᱜᱤᱨᱡᱟᱹ ᱦᱤᱡᱩᱜ ᱠᱟᱱᱟ, ᱟᱨ ᱟᱹᱰᱤ ᱫᱤᱱ ᱠᱷᱚᱱ ᱱᱤᱝᱠᱟ ᱜᱮ ᱟᱞᱮᱭᱟᱜ ᱡᱚᱢ ᱧᱩ ᱫᱚ, ᱟᱹᱰᱤ ᱫᱤᱱ ᱠᱷᱚᱱ ᱟᱞᱮ ᱫᱚ ᱱᱤᱝᱠᱟ ᱜᱮ, ᱟᱨ ᱤᱧ ᱫᱚ ᱱᱤᱝᱠᱟ ᱜᱮᱞᱮ ᱛᱟᱦᱮᱱᱟ᱾ ᱤᱧ ᱵᱟᱵᱟ ᱦᱚᱸ ᱱᱤᱝᱠᱟ ᱜᱮ ᱜᱚᱡ ᱪᱟᱞᱟᱣᱱᱟ, ᱤᱧ ᱜᱚᱜᱚ ᱦᱚᱸ ᱱᱤᱝᱠᱟ ᱜᱮ ᱜᱚᱡ ᱪᱟᱞᱟᱣᱱᱟ, ᱤᱧ ᱦᱚᱸ ᱱᱤᱝᱠᱟ ᱜᱮ, ᱤᱧ ᱦᱚᱸ ᱱᱤᱝᱠᱟ ᱜᱮ᱾ ᱟᱢ ᱫᱚ ᱤᱱᱟᱹ ᱛᱚᱱᱚᱞ, ᱚᱱᱟ ᱥᱤᱠᱲᱤ ᱜᱮ ᱵᱟᱢ ᱛᱚᱯᱟᱜ ᱫᱟᱲᱮᱭᱟᱜᱼᱟ᱾ ᱛᱮᱦᱮᱧ ᱠᱷᱚᱱ, ᱛᱮᱦᱮᱧ ᱫᱩᱞᱟᱹᱲᱤᱭᱟ ᱦᱩᱫᱤᱥ ᱢᱮ, ᱛᱮᱦᱮᱧ ᱫᱚ ᱥᱟᱱᱟᱢᱟᱜ ᱵᱚᱫᱚᱞᱚᱜᱼᱟ᱾ ᱮᱱᱛᱮ ᱱᱚᱣᱟ ᱤᱭᱟᱹ ᱛᱮᱜᱮ ᱤᱥᱚᱨᱮ ᱢᱮᱱᱫᱟ, ᱤᱧ ᱫᱚᱧ ᱯᱷᱮᱰ ᱦᱮᱡ ᱟᱠᱟᱱᱟ᱾ ᱦᱟᱞᱮᱞᱩᱭᱟ᱾ ᱤᱧ ᱫᱚᱧ ᱯᱷᱮᱰ ᱦᱮᱡ ᱟᱠᱟᱱᱟ ᱤᱧ ᱨᱮᱱ ᱦᱚᱲ ᱠᱚ ᱢᱤᱥᱨᱤ ᱠᱚᱣᱟᱜ ᱛᱤ ᱠᱷᱚᱱ ᱪᱷᱟᱰᱟᱣ ᱠᱚ ᱞᱟᱹᱜᱤᱫ᱾ ᱟᱭᱢᱟ ᱫᱷᱟᱣ ᱟᱢᱮᱢ ᱫᱩᱠᱩᱜᱼᱟ, ᱟᱢᱮᱢ ᱥᱟᱥᱮᱛᱚᱜᱼᱟ, ᱟᱨ ᱦᱩᱭ ᱫᱟᱲᱮᱭᱟᱜᱼᱟ ᱢᱮᱱᱟ, ᱚᱠᱚᱭ ᱦᱚᱸ ᱵᱟᱠᱚ ᱧᱮᱞᱮᱧ ᱠᱟᱱᱟ, ᱚᱠᱚᱭ ᱦᱚᱸ ᱵᱟᱠᱚ ᱵᱟᱰᱟᱭ ᱫᱤᱧ ᱠᱟᱱᱟ᱾ ᱫᱩᱞᱟᱹᱲᱤᱭᱟᱹ, ᱩᱱᱤ ᱤᱥᱚᱨᱮ ᱧᱮᱞᱮᱫ ᱢᱮ ᱠᱟᱱᱟ, ᱟᱢᱟᱜ ᱫᱩᱠ ᱠᱚᱭ ᱧᱮᱞ ᱮᱫᱟ᱾ ᱟᱢᱮᱱ᱾ ᱵᱟᱰᱟᱭ ᱜᱮᱭᱟᱢ, ᱵᱟᱰᱟᱭᱟᱯᱮ, ᱩᱱᱤ ᱤᱥᱚᱨ ᱨᱮᱱ ᱟᱢ ᱥᱚᱨᱚᱥ ᱩᱛᱟᱹᱨ ᱥᱤᱨᱡᱚᱱ ᱠᱟᱱᱟᱢ, ᱥᱤᱨᱡᱚᱱ ᱠᱚ ᱢᱚᱫᱽ ᱨᱮ ᱥᱚᱨᱚᱥ ᱩᱛᱟᱹᱨ ᱥᱤᱨᱡᱚᱱ ᱠᱟᱱᱟᱢ᱾ ᱟᱨ ᱩᱱᱤ ᱫᱚ ᱵᱤᱱ ᱢᱩᱪᱟᱹᱫ ᱮ ᱫᱩᱞᱟᱹᱲ ᱟᱠᱟᱫ ᱢᱮᱭᱟ᱾ ᱟᱨ ᱚᱱᱟ ᱜᱩᱞᱟᱢ ᱠᱷᱚᱱ ᱟᱢᱮ ᱪᱷᱟᱰᱟᱣ ᱢᱮ ᱞᱟᱹᱜᱤᱫ᱾ ᱦᱟᱞᱮᱞᱩᱭᱟ᱾ ᱦᱟᱞᱮᱞᱩᱭᱟ᱾ ᱟᱹᱰᱤ ᱟᱭᱢᱟ ᱦᱚᱲ ᱱᱚᱝᱠᱟ ᱛᱩᱢᱵᱩᱫ ᱠᱟᱛᱮ ᱵᱟᱝ ᱟᱸᱡᱚᱢ ᱮᱫᱟ᱾ ᱟᱹᱰᱤ ᱫᱷᱮᱭᱟᱱ ᱠᱟᱛᱮ, ᱩᱱᱟᱹᱜ ᱫᱷᱮᱭᱟᱱ ᱠᱟᱛᱮ ᱫᱚ ᱟᱞᱚᱯᱮ ᱟᱸᱡᱚᱢᱟ᱾ ᱤᱧ ᱥᱮᱫ ᱠᱚᱭᱚᱜ ᱠᱟᱛᱮ ᱟᱸᱡᱚᱢ᱾ ᱦᱟᱞᱮᱞᱩᱭᱟ᱾ ᱚᱱᱠᱟ ᱫᱷᱮᱭᱟᱱ ᱠᱟᱛᱮ ᱚᱱᱠᱟ ᱚᱲᱟᱜ ᱨᱮᱭᱟᱜ ᱮᱢ ᱫᱷᱮᱭᱟᱱ ᱧᱟᱢᱟ᱾ ᱤᱧ ᱦᱚᱸ ᱟᱹᱰᱤ ᱫᱤᱱ ᱟᱹᱰᱤ ᱫᱷᱮᱭᱟᱱ ᱠᱟᱛᱮᱧ ᱟᱸᱡᱚᱢᱮᱫ ᱛᱟᱦᱮᱸᱫ᱾ ᱤᱧ ᱵᱟᱵᱟᱭ ᱞᱟᱹᱭᱟ, ᱩᱱᱤ ᱦᱚᱸ ᱢᱮᱱᱟ, ᱤᱧ ᱟᱹᱰᱤ ᱫᱷᱮᱭᱟᱱ ᱠᱟᱛᱮ ᱤᱧ ᱪᱮᱫ ᱜᱮ ᱵᱟᱭ ᱵᱩᱡᱷᱟᱹᱣᱟ ᱵᱚᱞᱮ, ᱟᱹᱰᱤ ᱫᱷᱮᱭᱟᱱ ᱠᱟᱛᱮ ᱟᱸᱡᱚᱢ᱾ ᱟᱨ ᱱᱤᱛᱚᱜ ᱤᱧ ᱪᱮᱫ ᱠᱟᱫᱟ, ᱵᱮᱸᱜᱮᱫ ᱠᱟᱛᱮ ᱟᱸᱡᱚᱢ᱾ ᱦᱟᱞᱮᱞᱩᱭᱟ᱾ ᱦᱟᱞᱮᱞᱩᱭᱟ᱾ ᱟᱹᱰᱤ ᱫᱷᱮᱭᱟᱱ ᱠᱟᱛᱮ ᱮᱢ ᱤᱥᱚᱨ ᱞᱟᱹᱜᱤᱫ ᱮᱢ ᱫᱷᱮᱭᱟᱱ ᱠᱷᱟᱡ, ᱟᱹᱰᱤ ᱢᱚᱱᱮ ᱢᱚᱱᱮ ᱛᱮᱢ ᱠᱚᱭ ᱠᱷᱟᱡ, ᱟᱹᱰᱤ ᱢᱚᱱᱮ ᱢᱚᱱᱮ ᱛᱮᱢ ᱠᱚᱭ ᱠᱷᱟᱡ, ᱤᱥᱚᱨᱮᱢ ᱟᱸᱡᱚᱢ ᱦᱚᱪᱚᱭ ᱠᱷᱟᱡ, ᱟᱨ ᱟᱹᱰᱤ ᱟᱸᱴᱮᱢ ᱫᱷᱮᱭᱟᱱ ᱠᱷᱟᱡ, ᱚᱲᱟᱜ ᱵᱷᱤᱛᱨᱤ ᱵᱚᱞᱚᱜ ᱢᱮ ᱟᱨ ᱥᱤᱧ ᱵᱚᱱᱫᱚᱭ ᱢᱮ ᱟᱨ ᱢᱤᱫᱴᱮᱡ ᱠᱚᱱᱟ ᱨᱮ ᱫᱩᱲᱩᱵ ᱠᱚᱜ ᱢᱮ, ᱢᱮᱫ ᱦᱟᱹᱨᱩᱵ ᱠᱟᱜ ᱢᱮ ᱟᱨ ᱫᱷᱮᱭᱟᱱ ᱠᱟᱛᱮ ᱟᱸᱡᱚᱢ ᱛᱟᱭ ᱢᱮ ᱟᱨ ᱠᱚᱭ ᱡᱚᱝ ᱢᱮ᱾ ᱵᱟᱭᱵᱮᱞ ᱚᱱᱟᱜᱮ ᱪᱮᱫ᱾ ᱛᱤᱨᱮ ᱟᱢᱮᱢ ᱠᱚᱭ ᱡᱚᱝᱟ, ᱚᱲᱟᱜ ᱛᱮ ᱵᱚᱞᱚᱜ ᱢᱮ, ᱥᱮᱞᱯᱤᱧ ᱥᱤᱧ ᱢᱮ ᱟᱨ ᱠᱚᱭ ᱡᱚᱝ ᱢᱮ᱾ ᱪᱩᱠᱩ ᱨᱮ ᱢᱮᱱᱟᱭ ᱤᱥᱚᱨ ᱵᱟᱵᱟ, ᱟᱢᱟᱜ ᱠᱚᱭ ᱡᱚᱝ ᱮ ᱟᱸᱡᱚᱢᱟ᱾ ᱦᱟᱞᱮᱞᱩᱭᱟ᱾ ᱤᱧ ᱡᱩᱫᱤ ᱩᱱᱟᱹᱜ ᱵᱷᱤᱲ ᱨᱮ ᱱᱚᱰᱮ ᱟᱯᱮ ᱢᱮᱱᱟᱜ ᱯᱮ ᱟᱨ ᱱᱚᱰᱮ ᱤᱧ ᱢᱚᱱᱮ ᱢᱚᱱᱮ ᱛᱤᱧ ᱠᱚᱭ ᱡᱚᱝ ᱠᱷᱟᱡ, ᱪᱮᱫ ᱞᱮᱠᱟ ᱟᱯᱮ ᱫᱚᱯᱮ ᱟᱢᱮᱱ ᱠᱮᱭᱟ? ᱟᱢᱮᱱ ᱫᱟᱲᱮ ᱠᱮᱭᱟ ᱯᱮ? ᱤᱧ ᱠᱚᱭ ᱫᱚ ᱢᱚᱡᱽ ᱡᱚᱛᱚ ᱠᱚ ᱵᱩᱜᱤᱜ ᱠᱟᱱᱟ᱾ ᱪᱮᱫ ᱤᱧ ᱨᱚᱲ ᱠᱮᱫᱟ? ᱦᱮᱸ? ᱪᱮᱫ ᱤᱧ ᱨᱚᱲ ᱠᱮᱫᱟ? ᱪᱮᱫ ᱤᱧ ᱨᱚᱲ ᱠᱮᱫᱟ? ᱤᱧ ᱨᱚᱲ ᱠᱮᱫᱟ, ᱡᱚᱛᱚ ᱠᱚ ᱢᱟ ᱵᱩᱜᱤᱜ ᱯᱮ᱾ ᱵᱟᱯᱮ ᱟᱸᱡᱚᱢ ᱞᱮᱫ, ᱪᱤᱠᱟᱹ ᱛᱮᱯᱮ ᱵᱩᱜᱤᱭᱟ? ᱚᱱᱟᱛᱮ ᱦᱚᱲ ᱥᱟᱢᱟᱝ ᱨᱮ ᱯᱨᱚᱪᱟᱨᱚᱜ ᱥᱚᱢᱚᱭ, ᱦᱚᱲ ᱥᱟᱢᱟᱝ ᱨᱮ ᱠᱚᱭ ᱡᱚᱝ ᱥᱚᱢᱚᱭ ᱫᱚ ᱞᱟᱹᱴᱩ ᱞᱟᱹᱴᱩ ᱡᱮᱢᱚᱱ ᱟᱨ ᱢᱤᱫ ᱦᱚᱲᱮ ᱟᱸᱡᱚᱢ᱾ ᱦᱟᱞᱮᱞᱩᱭᱟ᱾ ᱡᱩᱫᱤ ᱟᱥᱛᱮ ᱟᱥᱛᱮ ᱟᱢ ᱨᱮᱱ ᱵᱟᱵᱟ ᱛᱩᱞᱩᱡ ᱮᱢ ᱜᱟᱞᱢᱟᱨᱟᱜ ᱠᱷᱟᱱ, ᱚᱲᱟᱜ ᱨᱮ ᱥᱤᱧ ᱵᱚᱱᱫᱚ ᱠᱟᱛᱮ ᱟᱢ ᱢᱚᱛᱚ ᱨᱮ ᱜᱟᱞᱢᱟᱨᱟᱜ ᱢᱮ᱾ ᱡᱟᱹᱯᱤᱫ ᱨᱮᱭᱟᱜ ᱦᱚᱸ ᱥᱚᱢᱚᱭ ᱢᱮᱱᱟᱜᱼᱟ, ᱵᱮᱸᱜᱮᱫ ᱨᱮᱭᱟᱜ ᱦᱚᱸ ᱥᱚᱢᱚᱭ ᱢᱮᱱᱟᱜᱼᱟ᱾ ᱟᱫᱚ ᱯᱨᱚᱪᱟᱨ ᱥᱚᱢᱚᱭ ᱡᱟᱹᱯᱤᱫ ᱠᱷᱟᱡ ᱫᱚ ᱵᱟᱝ ᱦᱩᱭᱩᱜᱼᱟ᱾ ᱦᱟᱞᱮᱞᱩᱭᱟ᱾ ᱟᱭᱢᱟ ᱦᱚᱲ ᱫᱚ ᱯᱨᱚᱪᱟᱨ ᱥᱚᱢᱚᱭ ᱫᱚᱠᱚ ᱡᱟᱹᱯᱤᱫᱟ ᱟᱨ ᱠᱚᱭ ᱡᱚᱝ ᱥᱚᱢᱚᱭ ᱛᱤᱱ ᱥᱚᱢᱚᱭ ᱩᱱ ᱥᱚᱢᱚᱭ ᱫᱚ ᱵᱮᱸᱜᱮᱫ ᱵᱟᱲᱟᱭᱟ᱾ ᱯᱟᱥᱴᱚᱨ ᱱᱚᱰᱮ ᱥᱮᱨᱮᱧ ᱟᱹᱭᱩᱨᱮ ᱢᱮᱱᱟ, ᱢᱟ ᱵᱚᱱ ᱡᱟᱹᱯᱤᱫᱟ, ᱩᱱᱤ ᱵᱮᱸᱜᱮᱫ ᱵᱟᱲᱟᱭᱟ᱾ ᱚᱠᱟᱨᱮ ᱠᱚ ᱪᱮᱫ ᱠᱚ ᱦᱩᱭᱩᱜ ᱠᱟᱱᱟ? ᱦᱮᱸ? ᱧᱮᱞ᱾ ᱦᱮᱸ ᱥᱮ ᱵᱟᱝ? ᱟᱭᱢᱟ ᱰᱷᱮᱨ ᱚᱱᱟ ᱟᱞᱮ ᱵᱟ ᱠᱮᱢᱮᱨᱟ ᱠᱚ ᱢᱮᱱᱟᱜ ᱛᱟᱵᱮ, ᱴᱟᱯ ᱴᱟᱯᱤ, ᱚᱱᱟ ᱨᱮᱠᱚ ᱧᱮᱞ ᱧᱟᱢᱟ᱾ ᱚᱱᱟ ᱡᱟᱹᱯᱤᱫ ᱤᱧ ᱢᱮᱱ ᱞᱮ, ᱩᱱᱤ ᱵᱮᱸᱜᱮᱫ ᱠᱷᱟᱱ ᱠᱚᱭᱚᱜ ᱵᱟᱲᱟᱭᱮᱫ ᱠᱟᱱᱟ᱾ ᱩᱞᱴᱟᱹᱣ, ᱟᱫᱚ ᱢᱤᱫ ᱫᱷᱟᱣ ᱤᱧ ᱞᱟᱹᱭ ᱞᱮᱫ ᱞᱮᱠᱟ, ᱚᱠᱟ ᱨᱮᱪᱚᱧ ᱞᱟᱹᱭ ᱞᱮᱫᱟ, ᱩᱞᱴᱟᱹᱣ ᱜᱮ ᱟᱵᱚ ᱵᱚᱱ ᱛᱟᱦᱮᱱ ᱠᱷᱟᱹᱛᱤᱨ ᱛᱮ ᱵᱷᱚᱨ ᱫᱚ ᱵᱟᱵᱚᱱ ᱧᱟᱢᱟ᱾ ᱚᱠᱚᱭ ᱠᱚᱯᱮ ᱛᱟᱦᱮᱸ ᱠᱟᱱᱟ ᱯᱮ ᱟᱸᱡᱚᱢ ᱞᱮᱫᱟ ᱥᱮ ᱵᱟᱯᱮ? ᱱᱚᱰᱮ ᱫᱚ ᱵᱟᱹᱧ ᱞᱟᱹᱭ ᱠᱟᱜᱼᱟ᱾ ᱦᱮᱸ? ᱩᱞᱴᱟᱹᱣ ᱜᱮ ᱟᱵᱚ ᱵᱚᱱ ᱛᱟᱦᱮᱱ ᱠᱷᱟᱹᱛᱤᱨ ᱛᱮ ᱟᱭᱢᱟ ᱫᱷᱟᱣ ᱫᱚ ᱟᱵᱚ ᱵᱷᱚᱨ ᱵᱟᱵᱚᱱ ᱧᱟᱢᱟ᱾ ᱩᱞᱴᱟᱹᱣ, ᱩᱞᱴᱟᱹᱣ ᱜᱮᱵᱚᱱ ᱛᱟᱦᱮᱱᱟ᱾ ᱥᱚ ᱫᱩᱞᱟᱹᱲᱤᱭᱟᱹ, ᱤᱥᱚᱨ ᱛᱮᱦᱮᱧ ᱫᱚ ᱟᱢ ᱞᱟᱹᱜᱤᱫ ᱮ ᱯᱷᱮᱰ ᱦᱮᱡ ᱟᱠᱟᱱᱟ᱾ ᱟᱢ ᱡᱮᱢᱚᱱᱮ ᱪᱷᱟᱰᱟᱣ ᱢᱮ᱾ ᱢᱮᱱᱫᱟᱭ ᱞᱟᱛᱟᱨ ᱨᱮ, ᱚᱱᱟ ᱢᱩᱪᱟᱹᱫ ᱠᱟᱹᱞᱤ ᱢᱟᱥᱮ ᱯᱟᱲᱦᱟᱣ ᱢᱮ᱾ ᱯᱷᱮᱰ ᱦᱮᱡ ᱠᱟᱱᱟ ᱚᱸᱰᱮ ᱠᱷᱚᱱ᱾ ᱟᱨᱤᱧ ᱟᱬᱜᱚ ᱟᱠᱟᱱᱟ᱾ ᱦᱮᱸ, ᱟᱨᱤᱧ ᱟᱬᱜᱚ ᱟᱠᱟᱱᱟ᱾ ᱩᱱᱤ ᱤᱥᱚᱨ, ᱵᱟᱰᱟᱭ ᱠᱟᱜ ᱯᱮ, ᱩᱱᱤ ᱤᱥᱚᱨ ᱫᱚ ᱮᱠᱮᱱ ᱠᱷᱟᱹᱞᱤ ᱵᱟᱭ ᱧᱮᱞ ᱛᱷᱤᱨ ᱠᱟᱫᱟ, ᱩᱱᱤ ᱤᱥᱚᱨ ᱫᱚ ᱟᱸᱡᱚᱢ ᱦᱚᱸᱭ ᱟᱸᱡᱚᱢ ᱠᱮᱫᱟ ᱟᱭᱟᱜ ᱞᱩᱛᱩᱨ ᱛᱮ᱾ ᱟᱨ ᱮᱠᱮᱱᱮ ᱟᱸᱡᱚᱢ ᱠᱮᱫ ᱤᱱᱟᱹ ᱮᱥᱠᱟᱨ ᱫᱚ ᱵᱟᱝ, ᱩᱱᱤ ᱤᱥᱚᱨ ᱫᱚᱭ ᱟᱬᱜᱚ ᱦᱮᱡ ᱟᱠᱟᱱᱟ᱾ ᱟᱬᱜᱚ ᱦᱚᱸᱭ ᱟᱬᱜᱚ ᱦᱮᱡ ᱟᱠᱟᱱᱟ᱾ ᱦᱮᱸ᱾ ᱢᱤᱥᱨᱤ ᱠᱚᱣᱟᱜ ᱛᱤ ᱠᱷᱚᱱ ᱪᱷᱟᱰᱟᱣ ᱠᱚ ᱞᱟᱹᱜᱤᱫ᱾ ᱢᱤᱥᱨᱤ ᱠᱚᱣᱟᱜ ᱛᱤ ᱠᱷᱚᱱ, ᱥᱚᱭᱛᱟᱱ ᱟᱨ ᱩᱱᱠᱩ ᱩᱱᱤ ᱨᱮᱱ ᱵᱟᱹᱲᱤᱡ ᱡᱤᱣ ᱠᱚᱣᱟᱜ ᱛᱤ ᱠᱷᱚᱱ ᱪᱷᱟᱰᱟᱣ ᱢᱮ ᱞᱟᱹᱜᱤᱫ᱾ ᱦᱮᱸ᱾ ᱟᱨ ᱚᱱᱟ ᱫᱤᱥᱚᱢ ᱠᱷᱚᱱ ᱢᱤᱫᱴᱮᱱ ᱵᱷᱟᱹᱜᱤ ᱟᱨ ᱯᱷᱟᱭᱞᱟᱣ ᱫᱤᱥᱚᱢ ᱛᱮ ᱚᱱᱟ ᱫᱤᱥᱚᱢ ᱠᱷᱚᱱ ᱢᱤᱫᱴᱮᱱ ᱵᱷᱟᱹᱜᱤ ᱟᱨ ᱯᱷᱟᱭᱞᱟᱣ ᱫᱤᱥᱚᱢ᱾ ᱟᱨ ᱯᱷᱟᱭᱞᱟᱣ ᱫᱤᱥᱚᱢ᱾ ᱡᱚᱛᱚ ᱧᱮᱞᱮᱫ ᱯᱮ ᱜᱮᱭᱟ᱾ ᱜᱟᱞᱢᱟᱨᱟᱣ ᱛᱩᱯᱮ ᱜᱟᱞᱢᱟᱨᱟᱣ ᱠᱟᱱᱟ ᱥᱮ ᱵᱟᱝ? ᱚᱱᱟ ᱫᱤᱥᱚᱢ ᱠᱷᱚᱱ ᱢᱤᱫᱴᱮᱱ ᱟᱨᱦᱚᱸ ᱵᱷᱟᱹᱜᱤ ᱟᱨ ᱯᱷᱟᱭᱞᱟᱣ ᱫᱤᱥᱚᱢ ᱛᱮ ᱨᱟᱠᱟᱵ ᱤᱫᱤ ᱠᱚ ᱞᱟᱹᱜᱤᱫ᱾ ᱨᱟᱠᱟᱵ ᱤᱫᱤ ᱠᱚ ᱞᱟᱹᱜᱤᱫ᱾ ᱛᱚᱣᱟ ᱟᱨ ᱫᱩᱢᱟᱹ ᱨᱟᱥᱟ᱾ ᱚᱠᱟ ᱨᱮᱫᱚ ᱛᱚᱣᱟ ᱟᱨ ᱫᱩᱢᱟᱹ ᱨᱟᱥᱟ ᱟᱹᱛᱩᱜ ᱠᱟᱱ ᱢᱤᱫᱴᱮᱱ ᱫᱤᱥᱚᱢ ᱛᱮ᱾ ᱛᱚᱣᱟ ᱟᱨ ᱫᱩᱢᱟᱹ ᱨᱟᱥᱟ ᱫᱩᱞᱟᱹᱲᱤᱭᱟᱹ, ᱛᱚᱣᱟ ᱟᱨ ᱫᱩᱢᱟᱹ ᱨᱟᱥᱟ ᱟᱹᱛᱩᱜ ᱠᱟᱱ ᱫᱤᱥᱚᱢ ᱛᱮ᱾ ᱚᱱᱮ ᱟᱢᱮᱢ ᱥᱟᱥᱮᱛᱚᱜ ᱠᱟᱱ, ᱟᱢ ᱚᱱᱟ ᱜᱩᱞᱟᱢ ᱨᱮ ᱢᱮᱱᱟᱢ, ᱟᱢ ᱚᱱᱟ ᱛᱚᱱᱚᱞ ᱨᱮ ᱢᱮᱱᱟᱢ, ᱚᱱᱟ ᱛᱚᱱᱚᱞ ᱠᱷᱚᱱ ᱩᱰᱩᱠ ᱢᱮ ᱞᱟᱹᱜᱤᱫ, ᱟᱢ ᱚᱱᱟ ᱛᱚᱱᱚᱞ ᱠᱷᱚᱱ ᱥᱟᱹᱫᱷᱤᱱ ᱢᱮ ᱞᱟᱹᱜᱤᱫ, ᱚᱱᱟ ᱫᱤᱥᱚᱢ ᱛᱮ ᱚᱠᱟ ᱨᱮᱫᱚ ᱛᱚᱣᱟ ᱟᱨ ᱫᱩᱢᱟᱹ ᱨᱟᱥᱟ ᱟᱹᱛᱩᱜ ᱠᱟᱱ ᱚᱱᱟ ᱫᱤᱥᱚᱢ᱾ ᱦᱟᱞᱮᱞᱩᱭᱟ᱾ ᱦᱟᱞᱮᱞᱩᱭᱟ᱾ ᱟᱫᱚ ᱟᱭᱢᱟ ᱫᱷᱟᱣ ᱟᱯᱮ ᱯᱮ ᱦᱩᱫᱤᱥ ᱫᱟᱲᱮ ᱠᱮᱭᱟ, ᱯᱟᱥᱮ ᱚᱱᱟ ᱛᱚᱣᱟ ᱟᱨ ᱫᱩᱢᱟᱹ ᱨᱟᱥᱟ ᱫᱚ ᱱᱟᱦᱟᱜ ᱥᱮᱨᱢᱟ ᱨᱮᱞᱮ ᱧᱟᱢᱟ᱾ ᱴᱷᱤᱠ ᱜᱮᱭᱟ, ᱚᱱᱟ ᱛᱚᱣᱟ ᱟᱨ ᱫᱩᱢᱟᱹ ᱨᱟᱥᱟ ᱟᱹᱛᱩᱜ ᱠᱟᱱ ᱫᱤᱥᱚᱢ ᱥᱮᱨᱢᱟ ᱨᱮᱢ ᱧᱟᱢᱟ᱾ ᱩᱱᱠᱩ ᱤᱥᱨᱟᱭᱮᱞ ᱠᱚ ᱢᱤᱥᱚᱨ ᱫᱤᱥᱚᱢ ᱨᱮᱠᱚ ᱛᱟᱦᱮᱸ ᱠᱟᱱ, ᱟᱨ ᱤᱱᱟᱹ ᱛᱟᱭᱱᱚᱢ ᱫᱚ ᱤᱥᱚᱨ ᱵᱟᱵᱟᱣᱟᱜ ᱥᱟᱹᱨᱤ ᱠᱟᱹᱢᱤ ᱧᱮᱞ ᱛᱟᱭ ᱯᱮ᱾ ᱤᱱᱟᱹ ᱛᱟᱭᱱᱚᱢ ᱤᱥᱚᱨ ᱵᱟᱵᱟ ᱫᱚ ᱚᱱᱟ ᱫᱤᱥᱚᱢ ᱠᱷᱚᱱᱮ ᱩᱰᱩᱠ ᱟᱹᱜᱩ ᱠᱮᱫ ᱠᱚᱣᱟ, ᱚᱱᱟ ᱢᱤᱥᱚᱨ ᱫᱤᱥᱚᱢ ᱠᱷᱚᱱᱮ ᱩᱰᱩᱠ ᱤᱫᱤ ᱠᱮᱫ ᱠᱚᱣᱟ᱾ ᱦᱮᱸ? ᱟᱨ ᱚᱱᱟ ᱢᱤᱥᱚᱨ ᱫᱤᱥᱚᱢ ᱠᱷᱚᱱ ᱠᱟᱱᱟᱱ ᱫᱤᱥᱚᱢ ᱛᱮᱭ ᱩᱰᱩᱠ ᱤᱫᱤ ᱠᱮᱫ ᱠᱚᱣᱟ᱾ ᱟᱨ ᱚᱱᱟ ᱠᱟᱱᱟᱱ ᱫᱤᱥᱚᱢ ᱫᱚ ᱛᱚᱣᱟ ᱟᱨ ᱫᱩᱢᱩ ᱨᱟᱥᱟ ᱟᱹᱛᱩᱜ ᱫᱤᱥᱚᱢ ᱛᱟᱦᱮᱸ ᱠᱟᱱᱟ᱾ ᱡᱚᱛᱚ ᱠᱷᱚᱱ ᱢᱚᱡᱽ ᱫᱤᱥᱚᱢ ᱛᱟᱦᱮᱸ ᱠᱟᱱᱟ, ᱟᱹᱰᱤ ᱢᱚᱡᱽ ᱫᱤᱥᱚᱢ ᱛᱟᱦᱮᱸ ᱠᱟᱱᱟ᱾ ᱟᱨ ᱤᱥᱨᱟᱭᱮᱞ ᱦᱚᱲ ᱠᱚ ᱩᱱ ᱚᱠᱛᱮ ᱨᱮ ᱠᱟᱨᱤᱵ ᱠᱟᱨᱤᱵ 20 ᱞᱟᱠᱷ ᱜᱟᱱ ᱤᱥᱨᱟᱭᱮᱞ ᱦᱚᱲ ᱠᱚ ᱛᱟᱦᱮᱸ ᱠᱟᱱᱟ, ᱢᱤᱥᱚᱨ ᱫᱤᱥᱚᱢ ᱨᱮ ᱜᱩᱞᱟᱢ ᱠᱚ ᱛᱟᱦᱮᱸ ᱠᱟᱱᱟ᱾ ᱟᱨ ᱛᱤᱱᱨᱮ ᱢᱤᱥᱚᱨ ᱫᱤᱥᱚᱢ ᱠᱷᱚᱱ ᱢᱚᱥᱮ ᱩᱰᱩᱠᱮᱫ ᱠᱚ ᱛᱟᱦᱮᱸ ᱠᱟᱱᱟ, ᱟᱨ ᱯᱷᱤᱨᱚᱱ ᱨᱟᱡᱽ ᱫᱚ ᱵᱟᱭ ᱟᱲᱟᱜ ᱮᱫ ᱠᱚ ᱠᱟᱱ ᱛᱟᱦᱮᱸ ᱠᱟᱱᱟ, ᱵᱟᱭ ᱟᱲᱟᱜ ᱮᱫ ᱠᱚ ᱛᱟᱦᱮᱸ ᱠᱟᱱᱟ᱾ ᱩᱱᱠᱩ ᱤᱥᱨᱟᱭᱮᱞ ᱠᱚ ᱱᱚᱝᱠᱟᱭ ᱥᱟᱥᱮᱛᱮᱫ ᱠᱚ ᱛᱟᱦᱮᱸ, ᱱᱚᱝᱠᱟᱭ ᱥᱟᱱᱛᱷᱟᱣᱮᱫ ᱠᱚ ᱛᱟᱦᱮᱸ ᱠᱟᱱᱟ, ᱤᱴᱟᱹᱭ ᱵᱮᱱᱟᱣ ᱦᱚᱪᱚᱭᱮᱫ ᱠᱚ ᱛᱟᱦᱮᱸ ᱠᱟᱱᱟ, ᱦᱟᱥᱟ ᱨᱮᱭᱟᱜ ᱤᱴᱟᱹᱭ ᱵᱮᱱᱟᱣ ᱦᱚᱪᱚᱭᱮᱫ ᱠᱚ ᱛᱟᱦᱮᱸᱜᱼᱟ᱾ ᱱᱩᱱᱟᱹᱜ ᱵᱷᱟᱹᱨᱤ ᱠᱟᱹᱢᱤ ᱮᱢᱟᱣᱟᱠᱚ ᱠᱟᱱ ᱛᱟᱦᱮᱸᱜᱼᱟ᱾ ᱩᱱᱠᱩ ᱵᱟᱝ ᱫᱚᱢ ᱦᱟᱲᱟᱢ ᱠᱟᱱ, ᱵᱟᱝ ᱫᱚᱢ ᱵᱩᱰᱷᱤ ᱠᱟᱱ, ᱵᱟᱝ ᱫᱚᱢ ᱜᱤᱫᱽᱨᱟᱹ ᱠᱟᱱ, ᱵᱟᱝ ᱫᱚᱢ ᱡᱩᱣᱟᱹᱱ ᱠᱟᱱ, ᱡᱚᱛᱚ ᱦᱚᱲ ᱮᱠᱫᱚᱢ ᱱᱚᱝᱠᱟ ᱠᱟᱹᱢᱤ ᱮᱢᱟᱣᱟᱠᱚ ᱠᱟᱱ ᱛᱟᱦᱮᱸᱜᱼᱟ᱾ ᱟᱨ ᱚᱱᱟ ᱠᱟᱹᱢᱤ ᱵᱟᱢ ᱯᱩᱨᱟᱹᱣ ᱞᱮᱠᱷᱟᱡ, ᱚᱠᱟ ᱪᱩᱠᱛᱤ ᱞᱮᱠᱟ ᱠᱟᱹᱢᱤ, ᱟᱨ ᱚᱱᱟ ᱠᱟᱹᱢᱤ ᱞᱟᱹᱜᱤᱫ ᱛᱮ ᱥᱟᱥᱮᱛᱮᱫ ᱠᱚ ᱛᱟᱦᱮᱸᱜᱼᱟ, ᱥᱟᱱᱛᱷᱟᱣᱮᱫ ᱠᱚ ᱛᱟᱦᱮᱸᱜᱼᱟ, ᱜᱟᱹᱭ ᱰᱟᱝᱨᱟ ᱞᱮᱠᱟᱭ ᱫᱟᱞᱮᱫ ᱠᱚ ᱛᱟᱦᱮᱸᱜᱼᱟ᱾ ᱚᱠᱟ ᱨᱮᱫᱚ ᱢᱮᱥᱤᱱ ᱛᱮ ᱵᱮᱱᱟᱣ ᱦᱩᱭᱩᱜ, ᱚᱠᱟ ᱨᱮᱫᱚ ᱡᱟᱱᱣᱟᱨ ᱛᱮ ᱵᱮᱱᱟᱣ ᱦᱩᱭᱩᱜ, ᱜᱟᱹᱭ ᱰᱟᱝᱨᱟ ᱛᱮ ᱵᱮᱱᱟᱣ ᱦᱩᱭᱩᱜ, ᱚᱱᱟ ᱢᱟᱱᱣᱟ ᱛᱮ ᱵᱮᱱᱟᱣ ᱦᱚᱪᱚᱭᱮᱫ ᱠᱚ ᱛᱟᱦᱮᱸᱜᱼᱟ᱾ ᱟᱨ ᱱᱩᱱᱟᱹᱜ ᱵᱷᱟᱹᱨᱤ ᱠᱟᱹᱢᱤ, ᱟᱨ ᱩᱱᱠᱩ ᱤᱥᱨᱟᱭᱮᱞ ᱦᱚᱲ ᱫᱚ ᱚᱸᱰᱮᱱᱟᱜ ᱩᱱᱠᱩ ᱢᱤᱥᱨᱤ ᱡᱟᱹᱛ ᱠᱚᱣᱟᱜ ᱥᱟᱥᱮᱛ ᱟᱨ ᱥᱟᱱᱛᱷᱟᱣ ᱠᱷᱟᱹᱛᱤᱨ ᱛᱮ ᱩᱱᱠᱩ ᱫᱚᱠᱚ ᱨᱟᱜ ᱮᱫ ᱛᱟᱦᱮᱸᱫ ᱠᱚ, ᱠᱟᱹᱠᱤᱣᱮᱫ ᱛᱟᱦᱮᱸᱫ ᱠᱚ, ᱵᱟᱢ ᱛᱟᱲᱟᱢ ᱫᱟᱲᱮᱜ ᱨᱮᱦᱚᱸ, ᱵᱟᱢ ᱠᱟᱹᱢᱤ ᱫᱟᱲᱮᱭᱟᱜ ᱨᱮᱦᱚᱸ, ᱟᱢᱮ ᱠᱟᱹᱢᱤ ᱦᱚᱪᱚ ᱢᱮᱭᱟ᱾ ᱟᱨ ᱡᱚᱢ ᱫᱚ ᱵᱟᱭ ᱮᱢᱟᱢᱟ, ᱡᱚᱢ ᱫᱚ ᱡᱟᱣ ᱩᱰᱤᱡ ᱠᱟᱛᱮ ᱮᱢᱟᱢᱟ᱾ ᱡᱟᱦᱟᱸ ᱞᱮᱠᱟᱛᱮ ᱡᱤᱣᱮᱫ ᱛᱟᱦᱮᱱ ᱞᱟᱹᱜᱤᱫ᱾ ᱟᱨ ᱴᱷᱤᱠ ᱛᱮ ᱤᱥᱨᱟᱭᱮᱞ ᱠᱚ ᱦᱚᱲ, ᱩᱱᱠᱩ ᱢᱤᱥᱚᱨ ᱫᱤᱥᱚᱢ ᱨᱮᱱ ᱢᱤᱥᱨᱤ ᱡᱟᱹᱛ ᱠᱚᱫᱚ ᱤᱥᱨᱟᱭᱮᱞ ᱦᱚᱲ ᱠᱚ ᱵᱚᱛᱚᱨ ᱟᱠᱚ ᱠᱟᱱ ᱛᱟᱦᱮᱸ ᱠᱟᱱᱟ ᱠᱚ᱾ ᱩᱱᱠᱩ ᱠᱚ ᱢᱮᱱᱮᱫ ᱛᱟᱦᱮᱸ, ᱱᱩᱠᱩ ᱦᱚᱲ ᱡᱩᱫᱤ ᱠᱚ ᱰᱷᱮᱨ ᱞᱮᱱᱠᱷᱟᱱ, ᱱᱩᱠᱩ ᱠᱚ ᱥᱟᱸᱜᱮ ᱪᱟᱞᱟᱜ ᱠᱟᱱᱟ, ᱟᱨ ᱵᱷᱚᱵᱤᱥᱥᱚᱛ ᱨᱮ ᱟᱞᱮᱭᱟᱜ ᱫᱤᱥᱚᱢ ᱨᱮᱭᱟᱜ ᱠᱷᱟᱛᱨᱟ ᱦᱩᱭ ᱫᱟᱲᱮᱭᱟᱜᱼᱟ᱾ ᱟᱨ ᱚᱱᱟ ᱤᱭᱟᱹᱛᱮ ᱱᱩᱠᱩ ᱦᱚᱲ ᱫᱚ ᱱᱚᱝᱠᱟ ᱞᱮ ᱥᱟᱥᱮᱛ ᱠᱚᱣᱟ, ᱥᱟᱱᱛᱷᱟᱣ ᱠᱚᱣᱟᱞᱮ, ᱜᱟᱸᱡᱟᱣ ᱢᱟᱨᱟᱣ ᱪᱟᱵᱟ ᱠᱚᱣᱟᱞᱮ, ᱮᱱᱠᱟᱛᱮ ᱡᱮᱢᱚᱱ ᱠᱚ ᱜᱚᱡ ᱢᱟᱨᱟᱣ ᱪᱟᱵᱟ᱾ ᱟᱨ ᱛᱤᱨᱮ ᱠᱚᱲᱟ ᱜᱤᱫᱽᱨᱟᱹ ᱠᱚ ᱡᱟᱱᱟᱢᱚᱜ ᱠᱟᱱ ᱛᱟᱦᱮᱸᱜᱼᱟ, ᱟᱨ ᱩᱱᱠᱩ ᱠᱚᱲᱟ ᱜᱤᱫᱽᱨᱟᱹ ᱫᱚ ᱠᱟᱹᱴᱤᱡ ᱨᱮᱜᱮ ᱠᱚ ᱜᱚᱡ ᱮᱫ ᱠᱚ ᱛᱟᱦᱮᱸ ᱠᱟᱱᱟ, ᱠᱟᱹᱴᱤᱡ ᱨᱮᱜᱮ ᱠᱚ ᱜᱚᱡ ᱮᱫ ᱠᱚ ᱛᱟᱦᱮᱸ ᱠᱟᱱᱟ, ᱧᱟᱢ ᱧᱟᱢ ᱛᱮᱠᱚ ᱜᱚᱡ ᱮᱫ ᱠᱚ ᱛᱟᱦᱮᱸᱜᱼᱟ᱾ ᱟᱨ ᱠᱚᱲᱟ ᱦᱚᱯᱚᱱ ᱠᱚ ᱢᱟᱨᱟᱣ ᱮᱫ ᱠᱚ ᱛᱟᱦᱮᱸ ᱠᱟᱱᱟ᱾ ᱟᱨ ᱩᱱᱠᱩ ᱛᱤᱱᱟᱹᱜ ᱞᱟᱹᱴᱩ ᱠᱚ ᱢᱮᱱᱟᱜ ᱠᱚ, ᱩᱱᱠᱩ ᱫᱚᱠᱚ ᱥᱟᱥᱮᱛ ᱟᱨ ᱠᱚ ᱥᱟᱱᱛᱷᱟᱣᱮᱫ ᱠᱚ ᱛᱟᱦᱮᱸᱜᱼᱟ᱾ ᱟᱹᱰᱤ ᱟᱸᱴ ᱠᱚ ᱨᱟᱜ ᱮᱫ ᱛᱟᱦᱮᱸᱜᱼᱟ, ᱟᱹᱰᱤ ᱟᱸᱴ ᱠᱚ ᱥᱟᱥᱮᱛᱚᱜ ᱠᱟᱱ ᱛᱟᱦᱮᱸᱜᱼᱟ᱾ ᱧᱤᱫᱟᱹ ᱨᱮ ᱵᱮᱨᱮᱫᱚᱜ ᱦᱩᱭᱩᱜ ᱛᱟᱠᱚᱣᱟ, ᱟᱹᱰᱤ ᱧᱤᱫᱟᱹ ᱦᱟᱹᱵᱤᱡ ᱠᱟᱹᱢᱤ ᱦᱩᱭᱩᱜ ᱛᱟᱠᱚᱣᱟ᱾ ᱟᱨ ᱚᱱᱠᱟ ᱠᱚ ᱥᱟᱥᱮᱛᱚᱜ ᱠᱟᱱ ᱛᱟᱦᱮᱸᱜᱼᱟ ᱢᱤᱥᱨᱤ ᱦᱚᱲ ᱠᱚ᱾ ᱟᱨ ᱠᱚ ᱨᱟᱜ ᱮᱫ ᱛᱟᱦᱮᱸᱜᱼᱟ, ᱡᱚᱢ ᱨᱮᱭᱟᱜ ᱴᱷᱤᱠᱟᱹᱱ ᱵᱟᱹᱱᱩᱜᱼᱟ, ᱟᱢ ᱫᱚᱢ ᱨᱩᱣᱟᱹᱜ ᱠᱟᱱᱟᱢ, ᱪᱤᱠᱟ ᱠᱟᱱᱟᱢ, ᱟᱴᱮᱫ ᱨᱮ ᱢᱮᱱᱟᱢᱟ, ᱮᱱᱦᱚᱸ ᱵᱮᱨᱮᱫ ᱠᱟᱛᱮ ᱪᱟᱞᱟᱣ, ᱵᱟᱠᱷᱟᱡ ᱪᱟᱨᱱᱟᱣ ᱪᱟᱨᱱᱟᱣ ᱛᱮ ᱤᱫᱤ ᱢᱮᱭᱟ᱾ ᱚᱱᱠᱟ ᱠᱚ ᱥᱟᱥᱮᱛ ᱦᱚᱪᱚᱜ ᱠᱟᱱ ᱛᱟᱦᱮᱸᱫ᱾ ᱫᱩᱞᱟᱹᱲᱤᱭᱟᱹ, ᱩᱱ ᱨᱮᱭᱟᱜ ᱵᱟᱥᱛᱚᱵ ᱨᱮᱭᱟᱜ ᱥᱟᱥᱮᱛ ᱛᱟᱦᱮᱸ ᱠᱟᱱᱟ, ᱢᱤᱥᱨᱤ ᱦᱚᱲ ᱴᱷᱮᱱ ᱠᱚ ᱥᱟᱥᱮᱛ ᱦᱚᱪᱚᱜ ᱠᱟᱱ ᱛᱟᱦᱮᱸ ᱠᱟᱱᱟ᱾ ᱟᱨ ᱟᱹᱰᱤ ᱟᱸᱴ ᱠᱚ ᱨᱟᱜ ᱠᱮᱫᱟ, ᱟᱹᱰᱤ ᱟᱸᱴ ᱠᱚ ᱦᱤᱨᱫᱟᱹᱣ ᱮᱱᱟ᱾ ᱛᱮᱦᱮᱧ ᱴᱷᱤᱠ ᱚᱱᱠᱟ ᱜᱮ, ᱛᱮᱦᱮᱧ ᱫᱷᱟᱹᱨᱛᱤ ᱨᱮ, ᱛᱮᱦᱮᱧ ᱢᱟᱱᱣᱟ ᱠᱚ ᱟᱹᱰᱤ ᱟᱸᱴ ᱵᱚᱱ ᱥᱟᱥᱮᱛᱚᱜ ᱠᱟᱱᱟ᱾ ᱚᱠᱚᱭ ᱚᱠᱟ ᱚᱵᱚᱥᱛᱟ ᱨᱮ ᱪᱚ ᱢᱮᱱᱟᱢ, ᱵᱟᱹᱧ ᱵᱟᱲᱟᱭᱟ ᱚᱠᱚᱭ ᱚᱠᱟ ᱚᱵᱚᱥᱛᱟ ᱨᱮ ᱟᱯᱮ ᱢᱮᱱᱟᱜ ᱯᱮᱭᱟ, ᱟᱢᱮᱢ ᱥᱟᱥᱮᱛ ᱦᱚᱪᱚᱜ ᱠᱟᱱᱟ᱾ ᱫᱷᱟᱹᱨᱛᱤ ᱨᱮ ᱥᱮᱛᱟᱱᱟᱜ ᱜᱩᱞᱟᱢ ᱨᱮ, ᱱᱚᱣᱟ ᱥᱚᱝᱥᱟᱨ ᱨᱮ ᱥᱮᱛᱟᱱᱟᱜ ᱜᱩᱞᱟᱢ ᱨᱮ ᱟᱢᱮᱢ ᱥᱟᱥᱮᱛ ᱦᱚᱪᱚᱜ ᱠᱟᱱᱟ᱾ ᱟᱢ ᱵᱟᱢ ᱫᱟᱲᱮᱭᱟᱜ, ᱮᱱᱦᱚᱸ ᱪᱮᱠᱟᱭ ᱦᱩᱭᱩᱜ ᱛᱟᱢᱟ? ᱟᱢᱟᱜ ᱡᱚᱢ ᱨᱮᱭᱟᱜ ᱴᱷᱤᱠᱟᱹᱱ ᱵᱟᱹᱱᱩᱜᱼᱟ᱾ ᱚᱠᱚᱭ ᱫᱚ, ᱟᱭᱢᱟ ᱦᱚᱲ ᱫᱚ ᱱᱚᱝᱠᱟ ᱛᱮ ᱵᱟᱠᱚ ᱡᱚᱢᱟ᱾ ᱟᱫᱚᱢ ᱦᱚᱲ ᱪᱮᱫ ᱞᱮᱠᱟ ᱛᱮᱠᱚ ᱡᱚᱢᱟ? ᱟᱫᱚᱢ ᱦᱚᱲ ᱫᱚ ᱱᱚᱰᱮ ᱠᱷᱚᱡ ᱠᱚ ᱡᱚᱢᱟ, ᱟᱫᱚᱢ ᱦᱚᱲ ᱫᱚ ᱱᱚᱰᱮ ᱠᱷᱚᱡ ᱠᱚ ᱡᱚᱢ ᱮᱫᱟ᱾ ᱚᱠᱚᱭ ᱦᱚᱲ ᱫᱚ ᱡᱟᱸᱜᱟ, ᱚᱱᱟ ᱟᱭᱟᱜ ᱡᱟᱸᱜᱟ ᱛᱮ ᱵᱟᱭ ᱛᱟᱲᱟᱢ ᱫᱟᱲᱮᱭᱟᱜᱼᱟ, ᱟᱨ ᱢᱤᱫᱴᱮᱡ ᱡᱟᱸᱜᱟᱭ ᱦᱟᱛᱟᱣ ᱟᱹᱜᱩ ᱠᱟᱫᱟ, ᱚᱱᱟ ᱡᱟᱸᱜᱟ ᱛᱮ ᱛᱟᱲᱟᱢ ᱮᱫᱟ᱾ ᱚᱠᱚᱭ ᱦᱚᱲ ᱫᱚ ᱥᱟᱹᱢᱵᱤᱨ ᱛᱮ ᱵᱟᱭ ᱜᱤᱛᱤᱡ ᱫᱟᱲᱮᱭᱟᱜᱼᱟ, ᱱᱟᱝᱠᱟ ᱛᱮ ᱜᱤᱛᱤᱡ ᱠᱟᱱᱟ᱾ ᱤᱱᱠᱟ ᱛᱮᱜᱮ ᱜᱤᱛᱤᱡ ᱠᱚᱜ ᱦᱩᱭᱩᱜ ᱛᱟᱢᱟ᱾ ᱚᱠᱚᱭ ᱫᱚ ᱥᱟᱹᱢᱵᱤᱨ ᱛᱮ ᱵᱟᱭ ᱜᱤᱛᱤᱡᱚᱜ, ᱤᱠᱷᱲᱩᱢ ᱠᱟᱛᱮ ᱜᱤᱛᱤᱡᱼᱟ, ᱥᱟᱱᱛᱷᱟᱣ ᱠᱟᱱᱟ᱾ ᱚᱠᱚᱭ ᱫᱚ ᱞᱟᱸᱫᱟ ᱢᱟᱱᱟ ᱜᱮᱭᱟ, ᱟᱞᱚᱭ ᱞᱟᱸᱫᱟᱭ ᱢᱟ, ᱚᱱᱟ ᱦᱚᱸ ᱥᱟᱱᱛᱷᱟᱣ ᱠᱟᱱᱟ᱾ ᱚᱠᱚᱭ ᱫᱚ ᱵᱷᱟᱹᱜᱤ ᱵᱷᱟᱹᱜᱤᱭᱟᱜ ᱡᱚᱢᱟᱜ ᱢᱟᱱᱟ ᱜᱮᱭᱟ, ᱟᱞᱚᱭ ᱡᱚᱢ ᱢᱟ, ᱚᱱᱟ ᱦᱚᱸ ᱥᱟᱱᱛᱷᱟᱣ ᱠᱟᱱᱟ᱾ ᱟᱢᱟᱜ ᱡᱚᱢ ᱧᱩᱭ ᱵᱚᱱᱫᱚ ᱟᱠᱟᱫ ᱛᱟᱢᱟ, ᱟᱭᱢᱟ ᱞᱮᱠᱟᱱᱟᱜ ᱵᱚᱱᱫᱚ ᱟᱠᱟᱫ᱾ ᱢᱤᱥᱨᱤ ᱵᱚᱱᱫᱚ ᱟᱠᱟᱫ᱾ ᱚᱠᱚᱭ ᱵᱚᱱᱫᱚ ᱟᱠᱟᱫ? ᱢᱤᱥᱨᱤ᱾ ᱢᱮᱛᱟᱜ ᱢᱮ ᱥᱮᱛᱟᱱ ᱟᱨ ᱩᱱᱤ ᱨᱮᱱ ᱵᱟᱹᱲᱤᱡ ᱡᱤᱣᱤ ᱠᱚ ᱵᱚᱱᱫᱚ ᱟᱠᱟᱫ᱾ ᱟᱨ ᱟᱢ ᱫᱚ ᱵᱩᱡᱷᱟᱹᱣ ᱛᱮ ᱵᱟᱢ ᱧᱟᱢ ᱮᱫᱟ, ᱚᱸᱰᱮᱢ ᱞᱟᱸᱜᱟ ᱪᱟᱵᱟᱣ ᱟᱠᱟᱱᱟ᱾ ᱢᱮᱱᱠᱷᱟᱱ ᱛᱮᱦᱮᱧ ᱩᱱᱨᱮ ᱪᱮᱫ ᱞᱮᱠᱟ ᱢᱤᱥᱚᱨ ᱫᱤᱥᱚᱢ ᱠᱷᱚᱱ ᱤᱥᱨᱟᱭᱮᱞ ᱠᱚ ᱤᱥᱚᱨ ᱵᱟᱵᱟ ᱫᱚᱭ ᱩᱰᱩᱠ ᱟᱹᱜᱩ ᱠᱮᱫ ᱠᱚᱣᱟ, ᱠᱟᱱᱟᱱ ᱫᱤᱥᱚᱢ ᱛᱮ ᱟᱹᱭᱩᱨ ᱟᱫᱮᱨ ᱠᱮᱫ ᱠᱚᱣᱟ, ᱛᱮᱦᱮᱧ ᱚᱱᱠᱟ ᱜᱮ ᱩᱱᱤ ᱤᱥᱚᱨ ᱫᱚ ᱟᱢ ᱦᱚᱸ ᱛᱮᱦᱮᱧ ᱠᱟᱱᱟᱱ ᱫᱤᱥᱚᱢ ᱛᱮ, ᱚᱠᱟᱨᱮ ᱛᱚᱣᱟ ᱟᱨ ᱫᱩᱢᱩᱨ ᱨᱟᱥᱟ ᱟᱹᱛᱩᱜ ᱠᱟᱱ ᱫᱤᱥᱚᱢ ᱛᱮ ᱛᱮᱦᱮᱧ ᱟᱢᱮ ᱩᱱᱤ ᱟᱹᱭᱩᱨ ᱩᱰᱩᱠ ᱢᱮ ᱞᱟᱹᱜᱤᱫ ᱦᱮᱡ ᱟᱠᱟᱱᱟᱭ᱾ ᱟᱭᱢᱟ ᱦᱚᱲ ᱵᱚᱱ ᱵᱟᱰᱟᱭᱟ, ᱟᱭᱢᱟ ᱦᱚᱲ ᱵᱚᱱ ᱵᱟᱰᱟᱭᱟ, ᱟᱭᱢᱟ ᱫᱤᱱ ᱠᱷᱚᱱ ᱟᱯᱮ ᱯᱮ ᱵᱟᱰᱟᱭᱟ, ᱢᱤᱫᱴᱮᱱ ᱤᱥᱚᱨ ᱢᱮᱱᱟᱭᱟ ᱢᱮᱱᱛᱮ᱾ ᱢᱤᱫᱴᱮᱱ ᱤᱥᱚᱨ ᱢᱮᱱᱟᱭᱟ᱾ ᱚᱠᱚᱭᱴᱟᱜ ᱤᱥᱚᱨ ᱫᱚ ᱥᱮᱨᱢᱟ ᱟᱨ ᱚᱛ ᱟᱨ ᱥᱮᱨᱢᱟ ᱨᱮᱱ ᱪᱟᱸᱫᱚ ᱟᱨ ᱤᱯᱤᱞ ᱟᱨ ᱥᱮᱨᱢᱟ ᱫᱩᱛ ᱠᱚᱭ ᱵᱮᱱᱟᱣ ᱟᱠᱟᱫ ᱠᱚ, ᱫᱷᱟᱹᱨᱛᱤ ᱨᱮ ᱵᱤᱨ, ᱵᱩᱨᱩ, ᱫᱟᱨᱮ, ᱱᱟᱹᱲᱤ, ᱜᱟᱰᱟ, ᱥᱚᱰᱚᱜ ᱟᱨ ᱥᱟᱱᱟᱢᱟᱜ ᱮ ᱵᱮᱱᱟᱣ ᱟᱠᱟᱫ᱾ ᱮᱠᱮᱱ ᱨᱚᱲ ᱠᱮᱫᱟ ᱟᱨ ᱥᱟᱱᱟᱢᱟᱜ ᱵᱮᱱᱟᱣ ᱮᱱᱟ᱾ ᱡᱚᱛᱚᱣᱟᱜ ᱮᱠᱮᱱᱮ ᱨᱚᱲ ᱠᱮᱫᱟ ᱟᱨ ᱡᱚᱛᱚᱣᱟᱜ ᱵᱮᱱᱟᱣ, ᱵᱟᱝ ᱫᱚ ᱥᱮᱨᱢᱟ ᱨᱮᱭᱟᱜ, ᱵᱟᱝ ᱫᱚ ᱫᱷᱟᱹᱨᱛᱤ ᱨᱮᱭᱟᱜ᱾ ᱟᱨ ᱡᱚᱛᱚᱣᱟᱜ ᱟᱹᱰᱤ ᱢᱚᱡᱽ ᱜᱮᱭᱟ, ᱟᱹᱰᱤ ᱢᱚᱡᱽ ᱜᱮ ᱦᱩᱭᱱᱟ᱾ ᱫᱩᱞᱟᱹᱲᱤᱭᱟᱹ, ᱟᱹᱰᱤ ᱢᱚᱡᱽ ᱱᱚᱣᱟ ᱫᱷᱟᱹᱨᱛᱤ ᱥᱟᱡᱟᱣ ᱠᱟᱱᱟ, ᱟᱹᱰᱤ ᱢᱚᱡᱽ ᱥᱮᱨᱢᱟ ᱥᱟᱡᱟᱣ ᱠᱟᱱᱟ, ᱵᱟᱝ ᱫᱚ ᱥᱤᱧ ᱫᱤᱱ ᱨᱮᱢ ᱧᱮᱞ, ᱵᱟᱝ ᱫᱚ ᱧᱤᱫᱟᱹᱢ ᱧᱮᱞ, ᱧᱤᱫᱟᱹ ᱨᱮᱦᱚᱸ ᱪᱟᱸᱫᱚ ᱤᱯᱤᱞ ᱠᱚᱢ ᱧᱮᱞ ᱠᱚᱣᱟ, ᱟᱹᱰᱤ ᱢᱚᱡᱽ ᱠᱚ ᱥᱟᱡᱟᱣ ᱠᱟᱱᱟ᱾ ᱢᱮᱱᱠᱷᱟᱱ ᱚᱱᱟ ᱵᱮᱱᱟᱣ ᱟᱠᱟᱫ ᱟᱹᱰᱤ ᱢᱚᱡᱽ ᱥᱮᱨᱢᱟ, ᱦᱟᱹᱨᱭᱟᱹᱲ ᱥᱮᱨᱢᱟ, ᱟᱹᱰᱤ ᱢᱚᱡᱽ ᱫᱷᱟᱹᱨᱛᱤ, ᱦᱟᱹᱨᱭᱟᱹᱲ ᱫᱷᱟᱹᱨᱛᱤ, ᱟᱹᱰᱤ ᱢᱚᱡᱽ ᱥᱟᱡᱟᱣ ᱟᱠᱟᱱ ᱱᱚᱣᱟ ᱫᱷᱟᱹᱨᱛᱤ ᱟᱨ ᱥᱮᱨᱢᱟ ᱠᱷᱚᱱ ᱥᱚᱨᱚᱥ ᱩᱛᱟᱹᱨ ᱥᱤᱨᱡᱚᱱ ᱫᱚ ᱟᱢ ᱠᱟᱱᱟ᱾ ᱤᱥᱚᱨ ᱵᱟᱵᱟ ᱫᱚ ᱩᱱᱤᱭᱟᱜ ᱟᱨ ᱢᱤᱫᱴᱮᱡ ᱧᱩᱛᱩᱢ ᱢᱮᱱᱟᱜ ᱛᱟᱭᱟ, ᱟᱨ ᱚᱱᱟ ᱧᱩᱛᱩᱢ ᱫᱚ ᱠᱟᱱ ᱛᱟᱭᱟ ᱫᱩᱞᱟᱹᱲ᱾ ᱟᱨ ᱩᱱᱤ ᱤᱥᱚᱨ ᱵᱟᱵᱟ ᱥᱟᱱᱟ ᱠᱮᱫᱮᱭᱟ, ᱤᱧᱟᱹᱜ ᱫᱩᱞᱟᱹᱲ ᱫᱚ ᱚᱠᱚᱭ ᱴᱷᱮᱱ ᱮᱢ ᱦᱟᱹᱴᱤᱧ ᱠᱮᱭᱟ? ᱫᱷᱟᱹᱨᱛᱤ ᱨᱮᱭᱟᱜ ᱨᱮ ᱚᱠᱚᱭ ᱴᱷᱮᱱᱤᱧ ᱮᱢ ᱦᱟᱹᱴᱤᱧ ᱠᱮᱭᱟ? ᱟᱨ ᱚᱱᱟ ᱤᱭᱟᱹᱛᱮ ᱩᱱᱤ ᱤᱥᱚᱨ ᱵᱟᱵᱟ ᱫᱚ ᱟᱭᱟᱜ ᱫᱩᱞᱟᱹᱲ ᱮᱢ ᱦᱟᱹᱴᱤᱧ ᱞᱟᱹᱜᱤᱫ ᱛᱮ ᱚᱱᱮ ᱥᱟᱱᱟᱢᱟᱜ ᱥᱤᱨᱡᱟᱹᱣ ᱠᱮᱫ, ᱥᱮᱨᱢᱟ ᱨᱮᱭᱟᱜ ᱟᱨ ᱫᱷᱟᱹᱨᱛᱤ ᱨᱮᱭᱟᱜ, ᱚᱱᱟ ᱠᱚ ᱠᱷᱚᱱ ᱦᱚᱸ ᱥᱚᱨᱚᱥ ᱩᱛᱟᱹᱨ ᱥᱤᱨᱡᱚᱱ ᱥᱤᱨᱡᱟᱹᱣ ᱥᱟᱱᱟ ᱠᱮᱫᱮᱭᱟ᱾ ᱟᱨ ᱚᱱᱟ ᱥᱤᱨᱡᱚᱱ ᱫᱚ ᱵᱟᱨᱭᱟ ᱢᱟᱱᱣᱟᱭ ᱵᱮᱱᱟᱣ ᱠᱮᱫ ᱠᱤᱱᱟ, ᱦᱮᱨᱮᱞ ᱟᱨ ᱢᱟᱹᱡᱷᱤ᱾ ᱟᱨ ᱩᱱᱠᱤᱱ ᱦᱮᱨᱮᱞ ᱟᱨ ᱢᱟᱹᱡᱷᱤ ᱫᱚ ᱥᱮᱨᱢᱟ ᱨᱮᱭᱟᱜ ᱥᱤᱨᱡᱟᱹᱣ ᱠᱮᱫ ᱟᱨ ᱫᱷᱟᱹᱨᱛᱤ ᱨᱮᱭᱟᱜ ᱥᱤᱨᱡᱟᱹᱣ ᱠᱮᱫ, ᱚᱱᱠᱟ ᱫᱚ ᱵᱟᱝ᱾ ᱵᱤᱪᱠᱚᱢ ᱩᱱᱠᱤᱱ ᱫᱚ ᱟᱭᱟᱜ ᱛᱤ ᱛᱮ, ᱟᱭᱟᱜ ᱩᱨᱜᱟᱹᱱ ᱢᱩᱴᱷᱟᱹᱱ ᱨᱮ ᱵᱮᱱᱟᱣ ᱠᱮᱫ ᱠᱤᱱᱟ᱾ ᱟᱨ ᱟᱭᱟᱜ ᱡᱤᱣᱮᱫ ᱥᱟᱸᱦᱮᱫ ᱮ ᱚᱝ ᱟᱫ ᱠᱤᱱᱟ᱾ ᱥᱮᱨᱢᱟ ᱟᱨ ᱫᱷᱟᱹᱨᱛᱤ ᱨᱮᱭᱟᱜ ᱫᱚ ᱪᱮᱫ ᱛᱮ ᱵᱮᱱᱟᱣ ᱠᱮᱫᱟ? ᱮᱠᱮᱱ ᱠᱟᱛᱷᱟ ᱛᱮ᱾ ᱮᱠᱮᱱ ᱨᱚᱲ ᱠᱮᱫᱟ ᱟᱨ ᱵᱮᱱᱟᱣ ᱮᱱᱟ᱾ ᱢᱮᱱᱠᱷᱟᱱ ᱢᱟᱱᱣᱟᱭ ᱵᱮᱱᱟᱣ ᱠᱮᱫ ᱠᱤᱱ ᱨᱮᱫᱚ ᱮᱠᱮᱱ ᱨᱚᱲ ᱛᱮᱫᱚ ᱵᱟᱝ, ᱵᱤᱪᱠᱚᱢ ᱟᱭᱟᱜ ᱛᱤ ᱛᱮ ᱟᱨ ᱟᱭᱟᱜ ᱩᱨᱜᱟᱹᱱ ᱢᱩᱴᱷᱟᱹᱱ ᱨᱮ ᱟᱨ ᱟᱭᱟᱜ ᱥᱟᱸᱦᱮᱫ ᱮ ᱚᱝ ᱠᱟᱜ ᱠᱤᱱᱟ᱾ ᱟᱨ ᱚᱱᱟ ᱤᱭᱟᱹᱛᱮ ᱥᱤᱨᱡᱚᱱ ᱠᱚ ᱢᱩᱫᱽ ᱨᱮ ᱥᱚᱨᱚᱥ ᱩᱛᱟᱹᱨ ᱥᱤᱨᱡᱚᱱ ᱫᱚ ᱟᱵᱚ ᱢᱟᱱᱣᱟ ᱠᱟᱱᱟ᱾ ᱮᱱᱛᱮ ᱟᱵᱚ ᱫᱚ ᱟᱭᱟᱜ ᱩᱨᱜᱟᱹᱱ ᱢᱩᱴᱷᱟᱹᱱ ᱨᱮ ᱵᱮᱱᱟᱣ ᱟᱠᱟᱫ ᱵᱚᱱᱟ᱾ ᱟᱵᱚ ᱫᱚ ᱟᱭᱟᱜ ᱛᱤ ᱛᱮ ᱵᱮᱱᱟᱣ ᱟᱠᱟᱫ ᱵᱚᱱᱟ, ᱠᱟᱛᱷᱟ ᱛᱮᱫᱚ ᱵᱟᱭ ᱵᱮᱱᱟᱣ ᱟᱠᱟᱫ ᱵᱚᱱᱟ᱾ ᱟᱨ ᱟᱵᱚ ᱨᱮᱫᱚ ᱟᱭᱟᱜ ᱥᱟᱸᱦᱮᱫ ᱢᱮᱱᱟᱜᱼᱟ, ᱟᱭᱟᱜ ᱥᱟᱸᱦᱮᱫ ᱮ ᱚᱝ ᱟᱠᱟᱫ ᱵᱚᱱᱟ᱾ ᱟᱨ ᱚᱱᱟ ᱤᱭᱟᱹᱛᱮ ᱢᱟᱱᱣᱟ ᱫᱚ ᱥᱤᱨᱡᱚᱱ ᱠᱚ ᱢᱩᱫᱽ ᱨᱮ ᱥᱚᱨᱚᱥ ᱩᱛᱟᱹᱨ ᱥᱤᱨᱡᱚᱱ ᱠᱟᱱᱟ᱾ ᱦᱟᱞᱮᱞᱩᱭᱟ᱾ ᱡᱟᱹᱯᱤᱫ ᱠᱟᱜ ᱠᱚ, ᱦᱟᱞᱮᱞᱩᱭᱟ᱾ ᱦᱮᱸ᱾ ᱦᱟᱞᱮᱞᱩᱭᱟ᱾ ᱦᱟᱞᱮᱞᱩᱭᱟ᱾ ᱥᱤᱨᱡᱚᱱ ᱠᱚ ᱢᱩᱫᱽ ᱨᱮ ᱥᱚᱨᱚᱥ ᱩᱛᱟᱹᱨ ᱥᱤᱨᱡᱚᱱ ᱠᱟᱱᱟ ᱵᱚᱱ᱾ ᱟᱨ ᱩᱱᱤ ᱤᱥᱚᱨ ᱫᱚ ᱩᱱᱠᱤᱱ ᱢᱟᱱᱣᱟ ᱟᱹᱰᱤ ᱟᱸᱴ ᱮ ᱫᱩᱞᱟᱹᱲ ᱠᱮᱫ ᱠᱤᱱᱟ᱾ ᱟᱹᱰᱤ ᱟᱸᱴ ᱮ ᱫᱩᱞᱟᱹᱲ ᱠᱮᱫ ᱠᱤᱱᱟ, ᱟᱭᱟᱜ ᱫᱩᱞᱟᱹᱲ ᱮ ᱮᱢᱟᱣᱟᱫ ᱠᱤᱱᱟ᱾ ᱟᱨ ᱩᱱᱠᱤᱱ ᱦᱚᱸ ᱤᱥᱚᱨ ᱠᱤᱱ ᱫᱩᱞᱟᱹᱲ ᱠᱮᱫᱮᱭᱟ᱾ ᱟᱨ ᱩᱱᱠᱩ ᱫᱚᱠᱚ ᱧᱟᱯᱟᱢᱚᱜ ᱠᱟᱱ ᱛᱟᱦᱮᱸ ᱠᱟᱱᱟ ᱠᱚ᱾ ᱢᱤᱫᱴᱮᱱ ᱟᱹᱰᱤ ᱢᱚᱡᱽ ᱵᱟᱜᱽᱣᱟᱱ ᱨᱮ ᱫᱚᱦᱚ ᱠᱟᱜ ᱠᱤᱱᱟ᱾ ᱟᱨ ᱩᱱᱠᱩ ᱠᱚ ᱦᱮᱞᱢᱮᱞᱚᱜ ᱠᱟᱱ ᱛᱟᱦᱮᱸ ᱠᱟᱱᱟ ᱠᱚ᱾ ᱟᱢᱱᱮ ᱥᱟᱢᱱᱮ ᱠᱚ ᱜᱟᱞᱢᱟᱨᱟᱣ ᱠᱟᱱ ᱛᱟᱦᱮᱸ ᱠᱟᱱᱟ, ᱟᱢᱱᱮ ᱥᱟᱢᱱᱮ ᱠᱚ ᱧᱟᱯᱟᱢᱚᱜ ᱠᱟᱱ ᱛᱟᱦᱮᱸ᱾ ᱛᱮᱦᱮᱧ ᱟᱵᱚᱣᱟᱜ ᱢᱮᱫ ᱛᱮ ᱤᱥᱚᱨ ᱵᱚᱱ ᱧᱮᱞ ᱧᱟᱢᱮ ᱠᱟᱱᱟ? ᱵᱟᱵᱚᱱ ᱧᱮᱞ ᱧᱟᱢᱮ ᱠᱟᱱᱟ᱾ ᱩᱱ ᱥᱚᱢᱚᱭ ᱫᱚ ᱢᱮᱫ ᱢᱮᱫ ᱠᱚ ᱧᱮᱯᱮᱞ ᱠᱟᱱ ᱛᱟᱦᱮᱸ ᱠᱟᱱᱟ᱾ ᱟᱢᱱᱮ ᱥᱟᱢᱱᱮ ᱠᱚ ᱧᱟᱯᱟᱢᱚᱜ ᱠᱟᱱ ᱛᱟᱦᱮᱸᱫ ᱤᱥᱚᱨ ᱛᱩᱞᱩᱡ᱾ ᱛᱮᱦᱮᱧ ᱵᱟᱵᱚᱱ ᱧᱮᱞ ᱫᱟᱲᱮᱣᱟᱭ ᱠᱟᱱ, ᱚᱱᱟ ᱨᱮᱭᱟᱜ ᱠᱟᱨᱚᱱ ᱢᱮᱱᱟᱜᱼᱟ᱾ ᱪᱮᱫᱟᱜ? ᱪᱮᱫ ᱠᱷᱟᱹᱛᱤᱨ ᱛᱮ? ᱟᱢᱱᱮ ᱥᱟᱢᱱᱮ ᱠᱚ ᱧᱟᱯᱟᱢᱚᱜ ᱠᱟᱱ ᱛᱟᱦᱮᱸᱫ, ᱠᱚ ᱦᱮᱞᱢᱮᱞᱚᱜ ᱠᱟᱱ ᱛᱟᱦᱮᱸᱫ᱾ ᱩᱱᱠᱤᱱ ᱦᱚᱸ ᱤᱥᱚᱨ ᱠᱤᱱ ᱫᱩᱞᱟᱹᱲ ᱫᱤ ᱛᱟᱦᱮᱸᱫᱼᱟ, ᱟᱨ ᱤᱥᱚᱨ ᱦᱚᱸ ᱩᱱᱠᱤᱱ ᱮ ᱫᱩᱞᱟᱹᱲᱮᱫ ᱠᱤᱱ ᱛᱟᱦᱮᱸ ᱠᱟᱱᱟ᱾ ᱟᱨ ᱥᱮᱨᱢᱟ ᱞᱟᱛᱟᱨ ᱨᱮ, ᱫᱷᱟᱹᱨᱛᱤ ᱪᱮᱛᱟᱱ ᱨᱮ, ᱥᱟᱱᱟᱢ ᱥᱤᱨᱡᱚᱱ ᱪᱮᱛᱟᱱ ᱨᱮ ᱮᱠ ᱛᱤᱨᱮ ᱩᱱᱠᱤᱱ ᱮ ᱮᱢᱟᱣᱟᱫ ᱠᱤᱱᱟ᱾ ᱩᱱᱟᱹᱜ ᱟᱸᱴᱮ ᱫᱩᱞᱟᱹᱲ ᱠᱮᱫ ᱠᱤᱱᱟ᱾ ᱥᱟᱱᱟᱢ ᱥᱤᱨᱡᱚᱱ ᱪᱮᱛᱟᱱ ᱨᱮ, ᱫᱷᱟᱹᱨᱛᱤ ᱪᱮᱛᱟᱱ ᱨᱮ, ᱥᱮᱨᱢᱟ ᱞᱟᱛᱟᱨ ᱨᱮ, ᱥᱟᱱᱟᱢ ᱥᱤᱨᱡᱚᱱ ᱪᱮᱛᱟᱱ ᱨᱮ ᱮᱠ ᱛᱤᱨᱮ ᱮᱢᱟᱣᱟᱫ ᱠᱤᱱᱟ᱾ ᱢᱮᱛᱟᱜ ᱢᱮ, ᱵᱟᱝ ᱫᱚ ᱵᱤᱧ ᱠᱤᱫᱤᱧ, ᱠᱩᱞ ᱛᱟᱹᱨᱩᱵ, ᱦᱟᱹᱛᱤ ᱰᱟᱝᱨᱟ, ᱵᱟᱝ ᱫᱚ ᱪᱤᱞᱤ, ᱥᱟᱱᱟᱢ ᱠᱚ ᱪᱮᱛᱟᱱ ᱨᱮ ᱮᱠᱛᱤᱭᱟᱨ ᱮᱢᱟᱣᱟᱜ ᱠᱟᱱᱟ᱾ ᱫᱷᱟᱹᱨᱛᱤ ᱨᱮ ᱛᱤᱱᱟᱹᱜ ᱢᱮᱱᱟᱜ ᱠᱚ, ᱡᱚᱛᱚ ᱥᱤᱨᱡᱚᱱ ᱪᱮᱛᱟᱱ ᱨᱮ ᱮᱠᱛᱤᱭᱟᱨ ᱠᱤᱱ ᱧᱟᱢ ᱠᱮᱫᱟ᱾ ᱟᱨ ᱢᱤᱫ ᱨᱚᱠᱚᱢ ᱠᱚ ᱧᱟᱯᱟᱢᱚᱜ ᱠᱟᱱ ᱛᱟᱦᱮᱸᱫ, ᱥᱮᱛᱟᱜ ᱟᱹᱭᱩᱵ ᱠᱚ ᱧᱟᱯᱟᱢᱚᱜ ᱠᱟᱱ ᱛᱟᱦᱮᱸᱫ, ᱟᱨ ᱠᱚ ᱦᱮᱞᱢᱮᱞᱚᱜ ᱠᱟᱱ ᱛᱟᱦᱮᱸ ᱠᱟᱱᱟ᱾ ᱟᱨ ᱤᱥᱚᱨ ᱦᱚᱸ ᱟᱹᱰᱤ ᱨᱟᱹᱥᱠᱟᱹ, ᱟᱨ ᱩᱱᱠᱤᱱ ᱢᱟᱱᱣᱟ ᱦᱚᱸ ᱟᱹᱰᱤ ᱨᱟᱹᱥᱠᱟᱹ ᱠᱚ ᱦᱮᱞᱢᱮᱞᱚᱜ ᱠᱟᱱ ᱛᱟᱦᱮᱸᱫ᱾ ᱢᱮᱱᱠᱷᱟᱱ ᱢᱤᱫ ᱫᱤᱱ ᱚᱱᱠᱟᱱᱟᱜ ᱥᱚᱢᱚᱭ ᱛᱟᱦᱮᱸ ᱠᱟᱱᱟ, ᱢᱤᱫᱴᱮᱱ ᱚᱱᱠᱟᱱᱟᱜ ᱥᱚᱢᱚᱭ ᱛᱟᱦᱮᱸ ᱠᱟᱱᱟ, ᱤᱥᱚᱨᱟᱜ ᱩᱯᱚᱥᱛᱷᱤᱛᱤ ᱵᱟᱝ ᱛᱟᱦᱮᱸ ᱠᱟᱱ ᱚᱠᱛᱮ ᱨᱮ ᱥᱚᱭᱛᱟᱱᱮ ᱦᱮᱡ ᱮᱱᱟ ᱟᱨ ᱩᱱᱤ ᱥᱚᱭᱛᱟᱱ ᱫᱚ ᱩᱱᱠᱤᱱᱮ ᱵᱩᱞᱟᱹᱣ ᱠᱮᱫ ᱠᱤᱱᱟ᱾ ᱟᱨ ᱩᱱᱤ ᱥᱚᱭᱛᱟᱱ ᱫᱚ ᱡᱟᱦᱟᱸᱭ ᱮᱴᱟᱜ ᱥᱚᱭᱛᱟᱱ ᱫᱚ ᱵᱟᱝ ᱠᱟᱱᱟ, ᱮᱱᱟᱱᱤᱧ ᱢᱮᱱ ᱠᱮᱫ ᱥᱮᱨᱢᱟ ᱨᱮᱱ ᱵᱟᱝ ᱫᱚ ᱪᱟᱸᱫᱳ ᱤᱯᱤᱞ ᱵᱟᱝ ᱫᱚ ᱫᱩᱛ ᱠᱚ ᱥᱟᱱᱟᱢᱮ ᱥᱤᱨᱡᱟᱹᱣ ᱟᱠᱟᱫ ᱠᱚᱣᱟ ᱟᱭᱟᱜ ᱠᱟᱛᱷᱟ ᱛᱮ᱾ ᱩᱱᱠᱩ ᱫᱩᱛ ᱠᱚ ᱢᱩᱫᱽ ᱨᱮ ᱢᱤᱫᱴᱮᱱ ᱫᱩᱛ, ᱚᱠᱚᱭ ᱫᱚ ᱥᱚᱨᱚᱥ ᱩᱛᱟᱹᱨᱤᱡ ᱫᱩᱛ, ᱪᱮᱨᱦᱟ ᱩᱛᱟᱹᱨᱤᱡ ᱫᱩᱛ,